ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 466.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱢᱚᱫᱚᱱ ᱢᱟᱱᱰᱤ ᱟᱨ ᱥᱟᱶᱛᱮᱱ ᱠᱚ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱵᱷᱟᱨᱚᱛᱤ ᱦᱮᱢᱵᱽᱨᱚᱢ ᱟᱨ ᱢᱟᱭᱟᱨᱟᱱᱤ ᱦᱟᱸᱥᱫᱟ᱾ ᱢᱚᱫᱚᱱ ᱢᱟᱱᱰᱤ ᱟᱨ ᱥᱟᱶᱛᱮᱱ ᱠᱚ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱵᱷᱟᱨᱚᱛᱤ ᱦᱮᱢᱵᱽᱨᱚᱢ ᱟᱨ ᱢᱟᱭᱟᱨᱟᱱᱤ ᱦᱟᱸᱥᱫᱟ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱫᱷᱚᱱᱩ ᱦᱟᱸᱥᱫᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱽᱨᱚᱢ᱾ ᱟᱨᱡᱤ ᱠᱚᱨ ᱠᱟᱱᱰ ᱨᱮ ᱮᱲᱮ ᱛᱚᱛᱛᱷᱚ ᱮᱢ ᱪᱟᱞ ᱟᱨ ᱥᱟᱱᱛᱷᱟ ᱦᱚᱪᱚ ᱟᱠᱟᱱᱤᱡᱟᱜ ᱧᱩᱛᱩᱢ ᱥᱚᱫᱚᱨ ᱞᱟᱹᱞᱤᱥ ᱨᱮ ᱯᱩᱞᱤᱥᱟᱜ ᱛᱚᱞᱚᱵ ᱨᱮ ᱞᱟᱞᱵᱟᱡᱟᱨ ᱛᱮ ᱛᱮᱦᱮᱧ ᱵᱟᱨ ᱦᱚᱲ ᱯᱩᱨᱩᱫᱷᱩᱞ ᱰᱟᱠᱛᱟᱨ ᱢᱟᱱᱚᱛᱟᱱ ᱠᱩᱱᱟᱞ ᱥᱚᱨᱠᱟᱨ ᱟᱨ ᱥᱩᱵᱚᱨᱱᱚ ᱜᱳᱥᱟᱢᱤ ᱛᱟᱹᱠᱤᱱ ᱠᱤᱱ ᱦᱟᱹᱡᱤᱨ ᱞᱮᱱ ᱛᱟᱦᱮᱸᱜᱼᱟ᱾ ᱩᱱᱠᱤᱱ ᱥᱟᱶᱛᱮ ᱵᱟᱨ ᱦᱚᱲ ᱩᱠᱤᱞ ᱦᱚᱸᱠᱤᱱ ᱛᱟᱦᱮᱸ ᱠᱟᱱᱟ᱾ ᱩᱱᱠᱤᱱ ᱪᱤᱠᱤᱛᱥᱤᱭᱟᱹ ᱠᱤᱱ ᱵᱟᱵ ᱟᱠᱟᱫᱟ ᱚᱠᱟ ᱞᱮᱠᱟᱱᱟᱜ ᱟᱹᱱ ᱵᱤᱨᱩᱫᱷ ᱠᱟᱹᱢᱤ ᱦᱚᱸ ᱵᱟᱹᱠᱤᱱ ᱠᱟᱹᱢᱤ ᱟᱠᱟᱫᱟ᱾ ᱢᱤᱪᱷᱤᱞ ᱨᱮ ᱥᱮᱞᱮᱫ ᱞᱮᱱ ᱪᱤᱠᱤᱛᱥᱤᱭᱟᱹ ᱠᱚ ᱞᱟᱹᱞᱤᱥ ᱟᱠᱟᱫᱟ, ᱢᱚᱪᱟ ᱮᱥᱮᱫ ᱟᱨ ᱵᱚᱛᱚᱨ ᱩᱫᱩᱜ ᱞᱟᱹᱜᱤᱫ ᱜᱮ ᱯᱩᱞᱤᱥ ᱠᱚ ᱞᱟᱹᱜᱤᱭᱟᱹ ᱯᱟᱲᱟᱣ ᱟᱠᱟᱱᱟ᱾ ᱢᱮᱱᱠᱷᱟᱱ ᱟᱨᱡᱤ ᱠᱚᱨ ᱦᱟᱥᱯᱟᱛᱟᱞ ᱨᱮ 14 ᱟᱜᱚᱥᱴ ᱛᱟᱞᱟ ᱧᱤᱫᱟᱹ ᱦᱟᱨᱢᱟᱛ ᱠᱚ ᱦᱚᱛᱮᱛᱮ ᱨᱟᱹᱯᱩᱫ ᱛᱟᱦᱟᱥ ᱱᱟᱦᱟᱥ ᱡᱚᱠᱷᱮᱱ ᱯᱩᱞᱤᱥᱟᱜ ᱱᱚᱣᱟ ᱨᱤᱠᱤᱲ ᱢᱩᱨᱠᱷᱟᱹᱭ ᱫᱚ ᱪᱮᱫᱟᱜ ᱵᱟᱝ ᱛᱟᱦᱮᱸ ᱠᱟᱱᱟ, ᱚᱱᱟ ᱠᱩᱠᱞᱤ ᱩᱱᱠᱩ ᱠᱚ ᱨᱟᱠᱟᱵ ᱟᱠᱟᱫᱟ᱾ ᱥᱤᱵᱤᱟᱭ ᱟᱜ ᱢᱤᱫᱴᱟᱝ ᱫᱚᱞ ᱛᱮᱦᱮᱧ ᱛᱟᱨᱟᱥᱤᱧ ᱟᱨᱦᱚᱸ ᱜᱚᱡ ᱟᱠᱟᱱᱮ ᱛᱤᱨᱞᱟᱹ ᱰᱟᱠᱛᱟᱨᱟᱜ ᱚᱲᱟᱜ ᱯᱟᱹᱱᱤᱦᱟᱹᱴᱤ ᱛᱮᱠᱚ ᱥᱮᱱ ᱞᱮᱱ ᱛᱟᱦᱮᱱᱟ᱾ ᱫᱚᱞ ᱨᱮᱱ ᱢᱚᱬᱮ ᱡᱚᱱᱟ ᱥᱚᱦᱮᱫ ᱜᱷᱟᱨᱚᱸᱡᱽ ᱦᱚᱲ ᱥᱟᱶᱛᱮ ᱠᱚ ᱨᱚᱯᱚᱲ ᱟᱠᱟᱱᱟ᱾ ᱪᱟᱞᱟᱣᱮᱱ ᱞᱚᱠᱷᱤᱵᱟᱨ ᱜᱚᱡ ᱟᱠᱟᱱᱮ ᱰᱟᱠᱛᱟᱨ ᱨᱮᱱ ᱟᱯᱟᱛ ᱛᱮᱫ ᱟᱜ ᱵᱟᱭᱟᱱ ᱠᱚ ᱨᱮᱠᱚᱨᱰ ᱟᱠᱟᱫ ᱛᱟᱭᱟ᱾ ᱟᱨᱡᱤ ᱠᱚᱨ ᱢᱮᱰᱤᱠᱮᱞ ᱠᱚᱞᱮᱡᱽ ᱦᱟᱥᱯᱟᱛᱟᱞ ᱨᱮᱱ ᱢᱟᱨᱮᱱ ᱯᱨᱤᱱᱥᱤᱯᱟᱞ ᱥᱚᱱᱫᱤᱯ ᱜᱷᱳᱥ ᱫᱚ ᱛᱮᱦᱮᱧ ᱥᱤᱵᱤᱟᱭ ᱯᱚᱨ ᱯᱚᱨ ᱯᱩᱱ ᱢᱟᱦᱟ ᱠᱚ ᱡᱮᱨᱟ ᱠᱮᱫᱮᱭᱟ᱾ ᱚᱱᱛᱮ ᱛᱨᱤᱱᱚᱢᱩᱞ ᱠᱚᱝᱜᱨᱮᱥ ᱞᱤᱰᱟᱨ ᱢᱟᱱᱚᱛᱟᱱ ᱠᱩᱱᱟᱞ ᱜᱷᱳᱥ ᱛᱮᱦᱮᱧ ᱥᱮᱛᱟᱜ ᱥᱤᱡᱤᱳ ᱠᱚᱢᱯᱞᱮᱠᱥ ᱨᱮ ᱢᱮᱱᱟᱜ ᱥᱤᱵᱤᱟᱭ ᱟᱜ ᱫᱚᱯᱛᱚᱨ ᱛᱮᱭ ᱥᱮᱱ ᱞᱮᱱ ᱛᱟᱦᱮᱱᱟ᱾ ᱟᱨᱡᱤ ᱠᱚᱨ ᱨᱮᱱ ᱢᱤᱫ ᱵᱟᱨ ᱡᱩᱱᱤᱭᱚᱨ ᱰᱟᱠᱛᱟᱨ ᱴᱷᱮᱱ ᱠᱷᱚᱱ ᱧᱟᱢ ᱟᱠᱟᱫ ᱢᱤᱫ ᱵᱟᱨ ᱱᱚᱛᱷᱤ ᱥᱟᱠᱟᱢ ᱥᱤᱵᱤᱟᱭ ᱴᱷᱮᱱ ᱡᱚᱢᱟᱭ ᱞᱟᱹᱜᱤᱫ ᱮ ᱥᱮᱱ ᱞᱮᱱ ᱛᱟᱦᱮᱱᱟ ᱢᱮᱱᱛᱮ ᱩᱱᱤ ᱫᱚᱭ ᱢᱮᱱ ᱟᱠᱟᱫᱟ᱾ ᱜᱨᱮᱯᱛᱟᱨᱚᱜ ᱨᱮᱭᱟᱜ ᱪᱤᱱᱛᱟᱹ ᱨᱮ ᱦᱮᱱᱟᱭ ᱛᱨᱤᱱᱚᱢᱩᱞ ᱠᱚᱝᱜᱨᱮᱥ ᱨᱮᱱ ᱯᱚᱱᱚᱛ ᱥᱚᱵᱷᱟ ᱨᱮᱱ ᱮᱢᱯᱤ ᱢᱟᱱᱚᱛᱟᱱ ᱥᱩᱵᱷᱮᱱᱫᱩ ᱥᱮᱠᱷᱚᱨ ᱨᱟᱭ ᱫᱚ ᱠᱳᱞᱠᱟᱛᱟ ᱦᱟᱭᱠᱳᱨᱴ ᱨᱮᱭ ᱨᱟᱠᱟᱵ ᱟᱠᱟᱱᱟ᱾ ᱥᱳᱥᱟᱞ ᱢᱤᱰᱤᱭᱟ ᱨᱮ ᱮᱲᱮ ᱛᱚᱛᱛᱷᱚ ᱯᱨᱚᱪᱟᱨ ᱯᱟᱥᱱᱟᱣ ᱞᱟᱹᱞᱤᱥ ᱨᱮ ᱟᱨᱡᱤ ᱠᱚᱨ ᱠᱟᱱᱰ ᱨᱮ ᱠᱳᱞᱠᱟᱛᱟ ᱯᱩᱞᱤᱥ ᱫᱚ ᱩᱱᱤ ᱡᱚᱲ ᱱᱳᱴᱤᱥ ᱮ ᱠᱳᱞ ᱟᱠᱟᱣᱫᱮᱭᱟ᱾ ᱠᱳᱞᱠᱟᱛᱟ ᱦᱟᱭᱠᱳᱨᱴ ᱨᱮᱱ ᱵᱤᱪᱟᱹᱨᱤᱭᱟᱹ ᱢᱟᱱᱚᱛᱟᱱ ᱨᱟᱡᱚᱨᱥᱤ ᱵᱷᱚᱨᱫᱣᱟᱡᱽ ᱫᱚ ᱢᱟᱱᱚᱛᱟᱱ ᱨᱟᱭ ᱢᱟᱢᱞᱟ ᱫᱟᱹᱠᱷᱤᱞ ᱨᱮᱭᱟᱜ ᱚᱱᱩᱢᱚᱛᱤ ᱮᱢ ᱟᱠᱟᱣᱫᱮᱭᱟ᱾ ᱜᱟᱯᱟ ᱚᱱᱟ ᱢᱟᱢᱞᱟ ᱥᱩᱱᱟᱹᱱᱤ ᱨᱮᱭᱟᱜ ᱟᱥᱣᱟᱥ ᱢᱮᱱᱟᱜᱼᱟ᱾ ᱠᱳᱞᱠᱟᱛᱟ ᱨᱮᱭᱟᱜ ᱟᱨᱡᱤ ᱠᱚᱨ ᱢᱮᱰᱤᱠᱮᱞ ᱠᱚᱞᱮᱡᱽ ᱨᱮ ᱡᱩᱱᱤᱭᱚᱨ ᱰᱟᱠᱛᱟᱨ ᱫᱷᱚᱨᱥᱚᱱ ᱟᱨ ᱜᱚᱡᱮ ᱜᱷᱚᱴᱚᱱᱟ ᱨᱮ 70 ᱠᱷᱚᱱ ᱦᱚᱸ ᱵᱟᱹᱲᱛᱤ ᱯᱚᱫᱽᱫᱚ ᱢᱟᱹᱱ ᱠᱚ ᱧᱟᱢ ᱟᱠᱟᱫ ᱰᱟᱠᱛᱟᱨ ᱢᱟᱨᱟᱝ ᱢᱚᱱᱛᱨᱤ ᱞᱟᱦᱟ ᱦᱤᱡᱩᱜ ᱞᱟᱹᱜᱤᱫ ᱠᱚ ᱱᱮᱦᱚᱨ ᱟᱠᱟᱣᱫᱮᱭᱟ᱾ ᱱᱚᱣᱟ ᱱᱤᱨᱜᱷᱤᱱ ᱜᱷᱚᱴᱚᱱᱟ ᱫᱚ ᱪᱤᱠᱤᱛᱥᱟ ᱥᱮᱵᱟ ᱥᱟᱶᱛᱮ ᱥᱮᱞᱮᱫ ᱢᱮᱱᱟᱜ ᱠᱚ ᱡᱚᱛᱚ ᱦᱚᱲ ᱜᱮᱭ ᱦᱟᱫᱚᱥ ᱩᱛᱟᱹᱨ ᱟᱠᱟᱫ ᱠᱚᱣᱟ ᱢᱮᱱᱛᱮ ᱪᱤᱴᱷᱤ ᱨᱮᱠᱚ ᱚᱞ ᱨᱟᱠᱟᱵ ᱟᱠᱟᱫᱟ᱾ ᱵᱤᱡᱮᱯᱤ ᱨᱮᱱ ᱞᱤᱰᱟᱨ ᱢᱟᱱᱚᱛᱟᱱ ᱫᱤᱞᱤᱯ ᱜᱷᱳᱥ ᱫᱚ ᱟᱨᱡᱤ ᱠᱚᱨ ᱠᱟᱱᱰ ᱨᱮ ᱢᱩᱠᱷᱭᱚᱢᱚᱱᱛᱨᱤ ᱢᱚᱢᱚᱛᱟ ᱵᱮᱱᱟᱨᱡᱤ ᱜᱨᱮᱯᱛᱟᱨᱤ ᱨᱮᱭᱟᱜ ᱵᱟᱵ ᱮ ᱥᱚᱫᱚᱨ ᱟᱠᱟᱫᱟ᱾ ᱯᱩᱞᱤᱥ ᱠᱚᱢᱤᱥᱚᱱᱟᱨ ᱦᱚᱸ ᱡᱮᱢᱚᱱ ᱥᱤᱵᱤᱟᱭ ᱠᱚ ᱦᱚᱦᱚᱣᱟᱭ, ᱚᱱᱟ ᱵᱟᱵ ᱮ ᱫᱚᱦᱚ ᱟᱠᱟᱫᱟ᱾ ᱛᱮᱦᱮᱧ ᱥᱮᱛᱟᱜ ᱠᱟᱴᱳᱣᱟ ᱥᱴᱮᱥᱚᱱ ᱨᱳᱰ ᱨᱮ ᱪᱟᱭ ᱯᱮ ᱪᱟᱨᱪᱟ ᱠᱟᱹᱢᱤ ᱦᱚᱨᱟ ᱨᱮ ᱢᱟᱱᱚᱛᱟᱱ ᱜᱷᱳᱥ ᱫᱚᱭ ᱥᱮᱞᱮᱫ ᱞᱮᱱ ᱛᱟᱦᱮᱱᱟ᱾ ᱨᱟᱡᱽᱡᱚᱯᱟᱞ ᱥᱤᱵᱷᱤ ᱟᱱᱚᱱᱫᱚ ᱵᱳᱥ ᱡᱟᱹᱨᱩᱲ ᱠᱟᱹᱢᱤ ᱨᱮ ᱛᱮᱦᱮᱧ ᱱᱟᱣᱟ ᱫᱤᱞᱞᱤ ᱛᱮᱭ ᱢᱚᱦᱰᱟᱜ ᱠᱟᱱᱟ᱾ ᱟᱨᱡᱤ ᱠᱚᱨ ᱤᱥᱩ ᱟᱱᱛᱮ ᱛᱮᱦᱮᱧ ᱵᱟᱝᱠᱷᱟᱱ ᱜᱟᱯᱟ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱥᱟᱶᱛᱮ ᱩᱱᱤ ᱫᱚᱭ ᱫᱩᱲᱩᱵ ᱫᱟᱲᱮᱭᱟᱜᱼᱟ ᱢᱮᱱᱛᱮ ᱨᱟᱡᱽᱵᱷᱚᱵᱚᱱ ᱚᱱᱚᱲ ᱨᱮ ᱵᱟᱰᱟᱭ ᱧᱟᱢ ᱟᱠᱟᱱᱟ᱾ ᱢᱮᱱ ᱛᱚᱨᱟ ᱜᱟᱱᱚᱜᱼᱟ, ᱨᱟᱡᱽᱡᱚᱯᱟᱞ ᱫᱚ ᱱᱚᱣᱟ ᱤᱥᱩ ᱨᱮ ᱥᱚᱨᱟᱥᱴᱨᱚ ᱫᱚᱯᱛᱚᱨ ᱢᱟᱲᱟᱝ ᱨᱮᱜᱮ ᱨᱤᱯᱳᱨᱴ ᱮ ᱠᱳᱞ ᱟᱠᱟᱣᱫᱮᱭᱟ᱾ ᱛᱮᱦᱮᱧ ᱫᱚ ᱨᱟᱹᱠᱷᱤ ᱵᱟᱱᱫᱷᱚᱱ ᱯᱚᱨᱚᱵᱽ ᱠᱟᱱᱟ᱾ ᱥᱟᱱ ᱵᱚᱸᱜᱟ ᱨᱮᱭᱟᱜ ᱠᱩᱱᱟᱹᱢᱤ ᱨᱮ ᱟᱥᱚᱠᱟᱭᱛᱮ ᱵᱚᱭᱦᱟ ᱵᱩᱦᱤᱱᱟᱜ ᱛᱚᱱᱚᱞ ᱟᱨ ᱫᱩᱞᱟᱹᱲ ᱥᱟᱹᱜᱟᱹᱭ ᱥᱟᱹᱠᱷᱤ ᱥᱚᱵᱷᱟᱭ ᱞᱟᱹᱜᱤᱫ ᱛᱮ ᱱᱚᱣᱟ ᱯᱚᱨᱚᱵᱽ ᱫᱚᱠᱚ ᱢᱟᱱᱟᱣᱟ᱾ ᱛᱮᱦᱮᱧᱟᱜ ᱫᱤᱱ ᱨᱮ ᱵᱩᱦᱤᱱ ᱥᱮ ᱫᱟᱹᱭ ᱛᱟᱠᱚ ᱫᱚ ᱵᱚᱭᱦᱟ ᱥᱮ ᱫᱟᱫᱟ ᱛᱟᱠᱚᱣᱟᱜ ᱥᱟᱹᱜᱩᱱ ᱟᱸᱥ ᱨᱮ ᱩᱱᱠᱩᱣᱟᱜ ᱛᱤ ᱨᱮ ᱥᱚᱱᱚᱛ ᱨᱟᱹᱠᱷᱤ ᱠᱚ ᱛᱚᱞ ᱟᱠᱚᱣᱟ᱾ ᱨᱟᱹᱠᱷᱤ ᱠᱩᱱᱟᱹᱢᱤ ᱞᱟᱥᱟᱲᱦᱮᱫ ᱛᱮ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱫᱚ ᱫᱤᱥᱚᱢ ᱦᱚᱲ ᱠᱚ ᱵᱚᱜᱮ ᱥᱟᱸᱫᱮᱥ ᱮ ᱮᱢ ᱪᱟᱞ ᱟᱠᱟᱣᱟᱫ ᱠᱚᱣᱟ᱾ ᱵᱤᱞᱚᱢ ᱛᱮ ᱧᱟᱢᱮᱱ ᱠᱷᱚᱵᱚᱨ ᱨᱮ ᱵᱟᱰᱟᱭᱮᱱᱟ, ᱧᱩᱛᱩᱢᱟᱱ ᱚᱱᱚᱞᱤᱭᱟᱹ ᱢᱟᱱᱚᱛᱟᱱ ᱢᱟᱹᱱᱩ ᱦᱟᱸᱥᱫᱟ ᱫᱚ ᱟᱵᱚ ᱠᱚ ᱛᱟᱞᱟᱨᱮ ᱵᱟᱹᱱᱩᱜ ᱜᱮᱭᱟ᱾ ᱜᱩᱨᱩ ᱚᱠᱛᱮ ᱩᱢᱮᱨ ᱦᱩᱭ ᱞᱮᱱ ᱛᱟᱭᱟ 66 ᱥᱮᱨᱢᱟ᱾ ᱛᱷᱚᱲᱟ ᱫᱤᱱ ᱢᱟᱲᱟᱝ ᱠᱷᱚᱱ ᱩᱱᱤ ᱫᱚ ᱨᱩᱣᱟᱹ ᱦᱟᱹᱥᱩ ᱨᱮᱭ ᱛᱟᱦᱮᱸ ᱠᱟᱱᱟ᱾ ᱱᱤᱭᱟᱹ ᱪᱟᱸᱫᱚ ᱨᱮᱭᱟᱜ 2 ᱛᱟᱹᱨᱤᱠᱷ ᱡᱷᱟᱲᱜᱨᱟᱢ ᱡᱤᱞᱟᱹ ᱨᱮᱭᱟᱜ ᱞᱟᱞᱜᱚᱲ ᱛᱷᱟᱱᱟ ᱛᱟᱹᱨᱤ ᱨᱮ ᱢᱮᱱᱟᱜ ᱫᱚᱞᱮᱞᱯᱩᱨ ᱨᱮᱭᱟᱜ ᱟᱛᱳ ᱚᱲᱟᱜ ᱠᱷᱚᱱ ᱦᱟᱥᱯᱟᱛᱟᱞ ᱤᱫᱤᱭᱮ ᱦᱚᱨ ᱨᱮ ᱡᱤᱣᱤ ᱵᱟᱹᱛᱤ ᱫᱚ ᱤᱬᱤᱡ ᱮᱱ ᱛᱟᱭᱟ᱾ ᱢᱟᱱᱚᱛᱟᱱ ᱢᱟᱹᱱᱩ ᱦᱟᱸᱥᱫᱟ ᱫᱚ ᱢᱟᱨᱥᱟᱞ ᱛᱟᱨᱟᱥ ᱧᱩᱛᱩᱢᱟᱱ ᱢᱤᱫᱴᱮᱱ ᱦᱟᱯᱛᱟᱠᱤᱭᱟᱹ ᱠᱷᱚᱵᱚᱨ ᱥᱟᱠᱟᱢ ᱨᱮᱱ ᱥᱟᱥᱟᱯᱲᱟᱣᱤᱡ ᱮ ᱛᱟᱦᱮᱸ ᱠᱟᱱᱟ᱾ ᱵᱤᱱ ᱦᱟᱹᱴᱤᱧ ᱢᱮᱫᱽᱱᱤᱯᱩᱨ ᱡᱤᱞᱟᱹ ᱨᱮᱭᱟᱜ ᱥᱟᱱᱛᱟᱞᱤ ᱟᱠᱟᱫᱮᱢᱤ ᱨᱮᱱ ᱥᱚᱪᱤᱵᱽ ᱮ ᱛᱟᱦᱮᱸ ᱠᱟᱱᱟ᱾ ᱩᱱᱤ ᱫᱚ ᱡᱩᱜᱽ ᱱᱟᱹᱯᱤᱛ ᱟᱭᱢᱟ ᱚᱞ ᱠᱚ ᱡᱩᱫᱟᱹ ᱡᱩᱫᱟᱹ ᱯᱚᱛᱨᱤᱠᱟ ᱨᱮ ᱥᱚᱫᱚᱨ ᱟᱠᱟᱱ ᱛᱟᱭᱟ᱾ ᱱᱤᱭᱟᱹ ᱛᱷᱚᱲᱟ ᱫᱤᱱ ᱢᱟᱲᱟᱝ ᱦᱚᱸ ᱥᱟᱱᱛᱟᱞ ᱥᱚᱢᱟᱡᱽ ᱟᱨ ᱠᱟᱹᱣᱰᱤ ᱥᱟᱢᱟᱡᱤᱭᱟᱹ ᱵᱟᱵᱚᱛ ᱨᱮ ᱟᱭᱢᱟ ᱚᱞ ᱠᱚ ᱯᱷᱮᱥᱵᱩᱠ ᱠᱚᱨᱮᱭ ᱚᱞᱮᱫ ᱠᱟᱱ ᱛᱟᱦᱮᱱᱟ᱾ ᱩᱱᱤᱭᱮ ᱵᱮᱸᱰᱟᱣᱮᱱ ᱨᱮ ᱥᱟᱱᱛᱟᱞᱤ ᱥᱟᱶᱦᱮᱫ ᱵᱟᱜᱽᱣᱟᱱᱮ ᱱᱤᱥᱩᱱ ᱚᱴᱚ ᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱧᱩᱢ ᱩᱨᱩᱢ ᱥᱟᱶᱦᱮᱫ ᱜᱟᱹᱠᱷᱩᱲᱤᱭᱟᱹ ᱟᱨ ᱛᱮᱛᱨᱮ ᱯᱟᱛᱷᱟᱢ ᱥᱟᱥᱟᱯᱲᱟᱣᱤᱡ ᱢᱚᱦᱟᱫᱮᱵ ᱦᱟᱸᱥᱫᱟ ᱥᱟᱶ ᱠᱩᱠᱞᱤ ᱨᱚᱯᱚᱲ ᱨᱮᱭᱟᱜ ᱛᱮᱥᱟᱨ ᱥᱮ ᱢᱩᱪᱟᱹᱫ ᱦᱟᱹᱴᱤᱧ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱛᱮᱛᱨᱮ ᱯᱟᱛᱷᱟᱢ ᱥᱟᱥᱟᱯᱲᱟᱣᱤᱡ ᱟᱨ ᱧᱩᱢᱟᱱ ᱥᱟᱶᱦᱮᱫ ᱜᱟᱹᱠᱷᱩᱲᱤᱭᱟᱹ ᱢᱟᱱᱚᱛᱟᱱ ᱢᱚᱦᱟᱫᱮᱵ ᱦᱟᱸᱥᱫᱟ ᱥᱟᱶ ᱠᱩᱠᱞᱤ ᱨᱚᱯᱚᱲ ᱨᱮᱭᱟᱜ ᱛᱮᱥᱟᱨ ᱥᱮ ᱢᱩᱪᱟᱹᱫ ᱦᱟᱹᱴᱤᱧ ᱛᱮᱦᱮᱧ ᱫᱚ ᱩᱪᱷᱟᱹᱱ ᱦᱩᱭᱩᱜ ᱠᱟᱱᱟ᱾ ᱜᱚᱢᱠᱮ, ᱢᱟ ᱡᱚᱦᱟᱨ᱾ ᱡᱚᱦᱟᱨ᱾ ᱛᱚ, ᱱᱤᱛᱚᱜᱟᱜ ᱥᱟᱱᱛᱟᱲᱤ ᱥᱟᱶᱦᱮᱫ ᱪᱟᱨᱪᱟ ᱵᱟᱵᱚᱛ ᱟᱢᱟᱜ ᱦᱩᱫᱤᱥ ᱫᱚ ᱚᱠᱟ ᱞᱮᱠᱟ? ᱪᱮᱫ ᱞᱮᱠᱟ ᱥᱟᱶᱦᱮᱫ ᱪᱟᱨᱪᱟ ᱠᱚ ᱪᱟᱞᱟᱜ ᱠᱟᱱᱟ? ᱤᱧᱟᱹᱜ ᱦᱩᱫᱤᱥ ᱛᱮ ᱫᱚ ᱴᱷᱤᱠ ᱜᱮᱭᱟ, ᱛᱚᱵᱮ ᱠᱟᱹᱦᱱᱤ ᱟᱨ ᱚᱱᱚᱬᱦᱮ ᱯᱟᱦᱴᱟ ᱛᱮ ᱛᱤᱱᱟᱹᱜ ᱞᱟᱦᱟ ᱟᱠᱟᱱᱟ, ᱤᱧᱟᱹᱜ ᱵᱩᱡᱽ ᱛᱮ, ᱟᱨ ᱮᱴᱟᱜ ᱠᱟᱛᱷᱟ ᱠᱚᱫᱚ ᱥᱟᱸᱜᱮ ᱚᱞ ᱟᱠᱟᱱ ᱨᱮᱦᱚᱸ, ᱜᱟᱭᱟᱱ ᱡᱮᱢᱚᱱ ᱟᱹᱰᱤ ᱜᱮ ᱥᱟᱸᱜᱮ ᱚᱞ ᱟᱠᱟᱱᱟ, ᱮᱱᱠᱷᱟᱱ ᱪᱷᱟᱯᱟ ᱯᱩᱛᱷᱤ ᱫᱚ ᱠᱚᱢᱟ᱾ ᱮᱱᱦᱚᱸ ᱚᱱᱠᱟ ᱠᱚᱫᱚ, ᱟᱨ ᱥᱮᱨᱮᱧ ᱨᱮᱭᱟᱜ ᱫᱤᱱ ᱢᱟ ᱱᱟᱦᱟᱜ ᱯᱟᱨᱚᱢ ᱦᱮᱡ ᱠᱟᱱᱟ, ᱟᱹᱰᱤ ᱜᱟᱱ ᱥᱮᱨᱮᱧ ᱚᱞ ᱠᱟᱱᱟ᱾ ᱟᱨ ᱚᱱᱚᱞ ᱦᱚᱸ ᱚᱱᱠᱟᱱ ᱯᱩᱛᱷᱤ ᱠᱚᱫᱚ ᱩᱱᱟᱹᱜ ᱥᱴᱮᱱᱰᱟᱨᱰ ᱵᱟᱝ ᱢᱚᱱᱮ ᱦᱩᱭᱩᱜᱼᱟ, ᱚᱞᱚᱜ ᱠᱟᱱ ᱨᱮᱦᱚᱸ᱾ ᱛᱚ, ᱱᱤᱭᱟᱹ ᱠᱟᱹᱦᱱᱤ ᱟᱨ ᱚᱱᱚᱬᱦᱮ ᱫᱚ ᱤᱧᱟᱹᱜ ᱵᱩᱡᱽ ᱛᱮᱫᱚ ᱟᱹᱰᱤ ᱵᱷᱟᱜᱮ ᱦᱩᱭᱩᱜ ᱠᱟᱱᱟ᱾ ᱟᱪᱪᱷᱟ, ᱟᱨ ᱜᱤᱫᱽᱨᱟᱹ ᱥᱟᱶᱦᱮᱫ ᱯᱟᱹᱦᱤᱞ ᱠᱷᱚᱱ ᱫᱚ ᱱᱤᱛᱚᱜ ᱵᱷᱟᱜᱮ ᱚᱞᱚᱜ ᱠᱟᱱᱟ᱾ ᱡᱟᱹᱥᱛᱤ ᱚᱞᱚᱜᱚᱜ ᱠᱟᱱᱟ᱾ ᱡᱟᱹᱥᱛᱤ ᱚᱞᱚᱜ ᱠᱟᱱᱟ᱾ ᱛᱚᱨᱡᱚᱢᱟ ᱥᱟᱶᱦᱮᱫ᱾ ᱦᱮᱸ, ᱚᱱᱟ ᱠᱚᱦᱚᱸ ᱦᱩᱭᱩᱜ ᱠᱟᱱᱟ᱾ ᱡᱟᱦᱟᱸᱧ ᱞᱟᱹᱭ ᱠᱮᱫᱟ᱾ ᱟᱨ ᱟᱢ ᱛᱚᱢ ᱞᱟᱹᱭ ᱠᱮᱫᱟ ᱡᱮ ᱟᱵᱚ ᱥᱟᱶᱦᱮᱫ ᱵᱟᱠᱷᱨᱟ ᱡᱟᱦᱟᱸ ᱠᱷᱚᱸᱫᱽᱨᱚᱸᱫᱽ ᱨᱮᱱᱟᱜ ᱠᱟᱹᱢᱤ ᱦᱚᱨᱟ, ᱚᱱᱟ ᱦᱚᱸ ᱱᱤᱛᱚᱜ ᱫᱚ ᱰᱷᱮᱨ ᱟᱠᱟᱱ ᱜᱮᱭᱟ᱾ ᱮᱱᱟᱝ ᱠᱷᱚᱱ ᱫᱚ ᱟᱹᱰᱤ ᱦᱚᱲ ᱠᱚ ᱪᱷᱩᱴᱟᱹᱣ ᱠᱟᱱᱟ ᱠᱚ, ᱚᱱᱟ ᱠᱟᱹᱢᱤ ᱪᱟᱞᱟᱜ ᱠᱟᱱᱟ᱾ ᱜᱚᱢᱠᱮ, ᱟᱢ ᱛᱚᱢ ᱞᱟᱹᱭ ᱠᱮᱫᱟ ᱥᱟᱶᱦᱮᱫ ᱪᱟᱨᱪᱟ ᱱᱤᱛᱚᱜ ᱵᱮᱥ ᱛᱮᱜᱮ ᱞᱟᱦᱟ ᱤᱫᱤᱜ ᱠᱟᱱ ᱛᱟᱵᱚᱱᱟ᱾ ᱟᱢᱟᱜ ᱪᱷᱟᱯᱟ ᱥᱚᱫᱚᱨ ᱯᱩᱛᱷᱤ ᱠᱚᱫᱚ ᱪᱮᱫ ᱪᱮᱫ ᱠᱟᱱ ᱛᱟᱢᱟ? ᱡᱮ ᱤᱧ ᱫᱚ ᱦᱚᱲᱟᱜ ᱜᱤᱧ ᱪᱷᱟᱯᱟ ᱵᱟᱲᱟᱭᱟ᱾ ᱥᱟᱥᱟᱯᱲᱟᱣᱤᱡ ᱠᱟᱹᱱᱟᱹᱧ᱾ ᱟᱨ ᱢᱮᱱ ᱜᱟᱱᱚᱜᱼᱟ, ᱩᱪᱷᱟᱹᱱᱤᱡ ᱦᱚᱸ ᱡᱩᱫᱤ ᱜᱟᱛᱮ ᱠᱚ ᱦᱮᱱᱟᱜ ᱠᱚ ᱨᱮᱦᱚᱸ ᱜᱚᱲᱚ ᱨᱮ᱾ ᱚᱱᱟᱛᱮ ᱤᱧ ᱫᱚ ᱯᱩᱛᱷᱤ ᱩᱪᱷᱟᱹᱱ ᱥᱮᱫ ᱛᱮᱫᱚᱧ ᱱᱟᱪᱟᱨ ᱜᱮᱭᱟ᱾ ᱛᱚ ᱮᱱᱦᱚᱸ ᱤᱧᱟᱹᱜ ᱢᱤᱫᱴᱟᱝ ᱥᱟᱱᱛᱟᱞᱤ ᱚᱱᱚᱞ ᱢᱟᱞᱟ ᱫᱚ ᱪᱷᱟᱯᱟ ᱥᱚᱫᱚᱨ ᱠᱟᱫ ᱛᱤᱧᱟᱹᱭ ᱢᱤᱫᱴᱮᱱ ᱢᱮᱰᱟᱢ ᱠᱳᱥᱚᱞᱭᱟ ᱦᱮᱢᱵᱨᱚᱢ, ᱠᱳᱞᱠᱟᱛᱟ᱾ ᱫᱩᱠ ᱨᱮᱭᱟᱜ ᱠᱟᱛᱷᱟ, ᱛᱮᱦᱮᱧ ᱩᱱᱤ ᱫᱚ ᱵᱟᱹᱱᱩᱜ ᱜᱮᱭᱟ᱾ ᱮᱱᱦᱚᱸ ᱩᱱᱤ ᱯᱟᱹᱦᱤᱞ ᱢᱤᱫᱴᱮᱱ ᱯᱩᱛᱷᱤ ᱪᱷᱟᱯᱟ ᱠᱟᱫ ᱛᱤᱧᱟᱹ᱾ ᱟᱹᱰᱤ ᱡᱤᱣᱤ ᱵᱟᱹᱲᱤᱡ ᱤᱧ ᱟᱹᱭᱠᱟᱹᱣᱟ ᱛᱮᱦᱮᱧ ᱩᱱᱤ ᱵᱟᱹᱱᱩᱜ ᱜᱮᱭᱟ᱾ ᱟᱨ ᱫᱚᱥᱟᱨᱟᱜ ᱫᱚ ᱚᱱᱟ ᱫᱚ ᱚᱠᱟ ᱥᱟᱞ ᱨᱮ? ᱚᱱᱟ ᱫᱚ ᱦᱩᱭᱩᱜᱼᱟ 2009᱾ ᱟᱪᱪᱷᱟ᱾ ᱥᱟᱱᱛᱟᱞᱤ ᱚᱱᱚᱞ ᱢᱟᱞᱟ᱾ ᱚᱱᱟ ᱛᱟᱭᱚᱢ ᱫᱚ ᱟᱹᱰᱤ ᱫᱤᱱ ᱛᱟᱭᱱᱚᱢ ᱯᱟᱧᱪᱮᱛ ᱵᱩᱨᱩ ᱧᱟᱞᱟᱜ ᱧᱟᱞᱟᱜ ᱢᱮᱱᱛᱮ ᱟᱨ ᱢᱤᱫᱴᱮᱱ ᱫᱚ ᱠᱟᱹᱱᱩᱨᱟᱢ ᱥᱚᱨᱮᱱ, ᱯᱩᱨᱩᱞᱤᱭᱟᱹ ᱨᱮ ᱜᱳᱢᱚᱥᱛᱟ ᱯᱨᱚᱥᱟᱫᱽ ᱥᱚᱨᱮᱱ ᱨᱮᱱ ᱛᱟᱞᱟ ᱠᱚᱲᱟ, ᱩᱱᱤ ᱪᱷᱟᱯᱟ ᱠᱟᱫ ᱛᱤᱧᱟᱹ᱾ ᱚᱱᱟ ᱫᱚ ᱮᱠᱮᱱ ᱯᱩᱨᱩᱞᱤᱭᱟᱹ ᱡᱮᱞᱟ, ᱢᱟᱱᱮ ᱢᱟᱱᱵᱷᱩᱢ ᱡᱟᱦᱟᱸ ᱛᱟᱦᱮᱸ ᱠᱟᱱ, ᱚᱸᱰᱮᱱᱟᱜ ᱮᱱᱟᱝ ᱠᱷᱚᱱ ᱛᱮᱦᱮᱧ ᱦᱟᱹᱵᱤᱡ ᱨᱮ ᱥᱟᱶᱦᱮᱫ ᱪᱟᱨᱪᱟ ᱨᱮᱭᱟᱜ ᱱᱟᱜᱟᱢ ᱢᱮᱱᱟᱜᱼᱟ, ᱯᱟᱧᱪᱮᱛ ᱵᱩᱨᱩ ᱨᱮᱭᱟᱜ ᱢᱮᱱᱟᱜᱼᱟ, ᱛᱮᱞᱠᱩᱯᱤ ᱵᱟᱨᱱᱤᱜᱷᱟᱴ ᱨᱮᱭᱟᱜ ᱠᱟᱛᱷᱟ ᱠᱚ ᱢᱮᱱᱟᱜᱼᱟ, ᱟᱡᱚᱫᱤᱭᱟᱹ ᱵᱩᱨᱩ, ᱱᱚᱝᱠᱟ ᱞᱮᱠᱟ ᱪᱟᱠᱚᱞᱛᱟᱹᱲᱤ ᱪᱷᱟᱛᱟ ᱡᱟᱦᱟᱸ ᱠᱚᱵᱚᱱ ᱢᱮᱱᱟ, ᱱᱚᱝᱠᱟ ᱮᱠᱟᱞ ᱤᱱᱟᱹ ᱦᱟᱛᱮᱫ ᱜᱮ, ᱚᱱᱟ ᱛᱮᱜᱮ ᱯᱟᱧᱪᱮᱛ ᱵᱩᱨᱩ ᱫᱚ ᱥᱮᱨᱮᱧ ᱨᱮᱦᱚᱸ ᱢᱮᱱᱟᱜᱼᱟ᱾ ᱟᱨ ᱱᱚᱝᱠᱟ ᱛᱩᱢᱟᱹᱞᱟᱜ ᱛᱚ, ᱟᱨ ᱤᱧ ᱛᱮᱫᱚ ᱯᱟᱞᱩ ᱴᱩᱰᱩ ᱯᱟᱛᱟ, ᱚᱱᱟ ᱫᱚ ᱦᱩᱰᱤᱧ ᱢᱟᱪᱷᱟ, ᱚᱱᱟ ᱪᱷᱟᱯᱟ ᱥᱚᱫᱚᱨ ᱠᱟᱱᱟ, ᱛᱮᱞᱠᱩᱯᱤ ᱵᱟᱨᱱᱤ ᱢᱮᱞᱟ ᱪᱷᱟᱯᱟ ᱥᱚᱫᱚᱨ ᱠᱟᱱᱟ᱾ ᱟᱨ ᱛᱩᱢᱟᱹᱞᱟᱜ ᱫᱚ ᱡᱟᱦᱟᱸ ᱫᱚᱧ ᱥᱟᱯᱲᱟᱣ ᱠᱟᱫᱟ, ᱦᱮᱸᱥᱟᱜ ᱢᱟ ᱪᱚᱴᱮ ᱨᱮ ᱵᱟᱦᱟ ᱥᱮᱨᱮᱧ 2010, ᱪᱷᱟᱯᱟ ᱥᱚᱫᱚᱨ ᱠᱟᱱᱟ, ᱯᱩᱨᱩᱞᱤᱭᱟᱹ ᱥᱟᱶᱦᱮᱫ ᱢᱟᱰᱮ ᱨᱮ ᱪᱷᱟᱯᱟ ᱠᱟᱫᱟ᱾ ᱟᱨ ᱥᱟᱱᱛᱟᱞᱤ ᱢᱮᱜᱟᱡᱤᱱ ᱮᱱᱰ ᱡᱟᱨᱱᱟᱞᱥ ᱰᱟᱭᱨᱮᱠᱴᱚᱨᱤ ᱢᱤᱫᱴᱮᱱ ᱤᱧ ᱛᱩᱢᱟᱹᱞ ᱠᱟᱛᱮᱧ ᱮᱢᱟᱫ ᱠᱚ ᱛᱟᱦᱮᱱ, All India Writers Association Part 1, ᱩᱱᱠᱩ ᱠᱚ ᱪᱷᱟᱯᱟ ᱟᱠᱟᱫᱟ᱾ ᱟᱨ ᱥᱟᱯᱲᱟᱣ ᱫᱚ ᱥᱟᱦᱤᱛᱛᱚ ᱮᱠᱟᱰᱮᱢᱤ ᱫᱤᱞᱞᱤ ᱠᱚ ᱮᱢᱟᱫᱤᱧ ᱛᱟᱦᱮᱸᱫ, ᱥᱟᱱᱛᱟᱲ ᱠᱟᱹᱦᱱᱤ ᱢᱟᱞᱟ ᱥᱟᱯᱲᱟᱣ, ᱚᱱᱟ ᱦᱚᱛᱮᱡ ᱛᱮ ᱥᱟᱱᱛᱟᱞᱤ ᱠᱟᱹᱦᱱᱤ ᱢᱟᱞᱟ ᱢᱤᱫᱴᱮᱱ ᱥᱟᱯᱲᱟᱣ ᱟᱠᱟᱫᱟ᱾ ᱟᱨ ᱥᱟᱯᱲᱟᱣ ᱜᱮ ᱰᱷᱮᱨ ᱦᱚᱲᱟᱜ ᱫᱚ 56 ᱜᱟᱱ, 15-16 ᱠᱷᱚᱱ ᱦᱚᱸ ᱡᱟᱹᱥᱛᱤ ᱢᱮᱱᱟᱜᱼᱟ᱾ ᱥᱟᱯᱲᱟᱣ ᱛᱮᱱᱟᱜ ᱥᱟᱯᱲᱟᱣ ᱯᱩᱛᱷᱤ ᱠᱚ, ᱡᱮᱢᱚᱱ ᱡᱟᱜᱚᱨᱚᱱ ᱥᱚᱨᱮᱱᱟᱜ ᱮᱵᱷᱮᱱ, ᱥᱩᱱᱤᱞ ᱵᱚᱨᱚᱱ ᱦᱟᱸᱥᱫᱟᱦᱟᱜ ᱯᱮᱭᱟ ᱜᱟᱱ ᱯᱩᱛᱷᱤ, ᱰᱟᱦᱟᱨ, ᱟᱨ ᱯᱩᱛᱷᱤ ᱠᱚ ᱱᱤᱛᱚᱜ ᱩᱱᱟᱹᱜ ᱫᱤᱥᱟᱹ ᱵᱟᱝ ᱦᱤᱡᱩᱜ ᱠᱟᱱᱟ᱾ ᱥᱟᱨᱚᱫᱟ ᱯᱨᱚᱥᱟᱫᱽ ᱠᱤᱥᱠᱩᱣᱟᱜ ᱟᱭᱟᱜ ᱞᱟᱦᱟᱜ ᱦᱚᱨ ᱨᱮ, ᱡᱩᱰᱟᱹᱥᱤ ᱚᱱᱚᱞ ᱢᱟᱞᱟ, ᱠᱟᱹᱦᱱᱤ ᱯᱩᱛᱷᱤ ᱦᱚᱸ ᱱᱤᱛᱚᱜ ᱫᱤᱥᱟᱹ ᱵᱟᱝ ᱦᱩᱭᱩᱜ ᱠᱟᱱᱟ, ᱥᱚᱞᱚᱢ ᱞᱚᱴᱚᱢ᱾ ᱟᱨ ᱩᱱᱤ ᱜᱩᱨ ᱛᱟᱭᱱᱚᱢ ᱦᱚᱸ ᱥᱟᱨᱚᱫᱟ ᱯᱨᱚᱥᱟᱫᱽ ᱠᱤᱥᱠᱩᱣᱟᱜ ᱵᱤᱫᱟᱹᱜ ᱵᱮᱲᱟ, ᱞᱤᱞᱤ ᱵᱤᱪᱷᱤ, ᱱᱚᱣᱟ ᱠᱚ ᱯᱩᱛᱷᱤ, ᱩᱱᱤᱭᱟᱜ ᱚᱞ ᱠᱚ ᱦᱟᱸᱰᱮ ᱱᱟᱰᱮ ᱡᱟᱦᱟᱸ ᱠᱚ ᱛᱟᱦᱮᱸ ᱠᱟᱱᱟ, ᱚᱱᱟ ᱠᱚ ᱛᱩᱢᱟᱹᱞ ᱠᱟᱛᱮᱫ ᱪᱷᱟᱯᱟ ᱥᱚᱫᱚᱨ, ᱟᱨ ᱩᱱᱤᱭᱟᱜ ᱪᱤᱴᱷᱤ ᱠᱚ, ᱥᱟᱨᱚᱫᱟ ᱯᱨᱚᱥᱟᱫᱽ ᱠᱤᱥᱠᱩ ᱡᱟᱦᱟᱸ ᱠᱚ ᱪᱤᱴᱷᱤ ᱵᱷᱟᱨᱚᱛ ᱨᱮᱱ ᱢᱟᱨᱟᱝ ᱢᱚᱱᱛᱨᱤ ᱴᱷᱮᱱ ᱠᱷᱚᱱ ᱮᱦᱚᱵ ᱠᱟᱛᱮᱫ ᱱᱚᱣᱟ ᱠᱚᱨᱮᱱ ᱨᱟᱡᱽᱡᱚᱯᱟᱞ, ᱢᱩᱠᱠᱷᱚᱢᱚᱱᱛᱨᱤ ᱥᱮ ᱱᱮᱥᱚᱱᱟᱞ ᱞᱟᱭᱵᱨᱮᱨᱤ ᱨᱮᱱ ᱰᱟᱭᱨᱮᱠᱴᱚᱨ, ᱱᱚᱝᱠᱟ ᱡᱟᱦᱟᱸ ᱠᱚ ᱪᱤᱴᱷᱤ ᱚᱞ ᱞᱟᱜᱼᱟ ᱢᱚᱱᱛᱨᱤ ᱠᱚ ᱴᱷᱮᱱ, ᱚᱱᱟ ᱨᱮᱭᱟᱜ ᱢᱤᱫᱴᱮᱱ ᱛᱩᱱᱩᱢᱟᱹᱞ ᱯᱚᱛᱨᱟᱵᱚᱞᱤ, ᱟᱪᱪᱷᱟ, ᱪᱤᱴᱷᱤ ᱥᱟᱠᱟᱢ ᱛᱮ ᱧᱩᱛᱩᱢ ᱠᱟᱫᱟᱹᱧ ᱯᱚᱛᱨᱟᱵᱚᱞᱤ ᱪᱤᱴᱷᱤ ᱥᱟᱠᱟᱢ᱾ ᱚᱱᱟ ᱫᱚ ᱥᱩᱨ ᱫᱤᱱ ᱜᱮ ᱯᱩᱨᱩᱞᱤᱭᱟᱹ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱨᱮᱱ ᱵᱷᱟᱭᱤᱥ ᱪᱟᱱᱥᱮᱞᱚᱨ ᱮ ᱩᱰᱷᱟᱹᱣ ᱠᱟᱫᱟ᱾ ᱮᱴᱟᱜ ᱚᱞ ᱠᱚ ᱱᱚᱝᱠᱟ ᱦᱮᱱᱟᱜ ᱵᱟᱲᱟ ᱜᱮᱭᱟ, ᱟᱫᱚ ᱚᱱᱟ ᱠᱚ ᱫᱚ ᱵᱟᱝ, ᱤᱧᱟᱹᱜ ᱫᱚ ᱵᱟᱹᱧ ᱪᱷᱟᱯᱟ ᱥᱚᱫᱚᱨ ᱫᱟᱲᱮ ᱠᱟᱫᱟ ᱮᱠᱟᱞ ᱜᱮ, ᱟᱨ ᱢᱚᱱᱮ ᱫᱚ ᱢᱮᱱᱟᱜᱼᱟ᱾ ᱛᱟᱭᱚᱢ ᱫᱟᱨᱟᱢ ᱨᱮ ᱚᱱᱟ ᱯᱩᱛᱷᱤ ᱠᱚ ᱪᱷᱟᱯᱟ ᱥᱚᱫᱚᱨ ᱨᱮᱱᱟᱜ ᱢᱤᱫᱴᱟᱝ ᱠᱩᱨᱩᱢᱩᱴᱩ ᱫᱚ ᱛᱟᱦᱮᱱ ᱠᱟᱱ ᱜᱮᱛᱟᱢᱟ? ᱦᱮᱸ, ᱚᱱᱟ ᱫᱚ ᱢᱚᱱᱮ ᱛᱚ ᱢᱮᱱᱟᱜ ᱠᱟᱫ ᱜᱮᱭᱟ, ᱧᱮᱞ ᱫᱟᱹᱧ ᱛᱤᱱᱟᱹᱜ ᱜᱟᱱ ᱪᱤᱠᱟᱹ ᱦᱩᱭᱩᱜ ᱠᱟᱱᱟ᱾ ᱜᱚᱢᱠᱮ, ᱱᱚᱜᱼᱚᱭ ᱡᱮ ᱟᱢ ᱯᱩᱛᱷᱤ ᱪᱷᱟᱯᱟ ᱥᱚᱫᱚᱨ ᱟᱠᱟᱫᱟᱢ, ᱥᱟᱯᱲᱟᱣ ᱟᱠᱟᱫᱟᱢ ᱮᱴᱟᱜ ᱯᱩᱛᱷᱤ ᱠᱚᱦᱚᱸ, ᱱᱚᱰᱮ ᱞᱟᱹᱭ ᱛᱟᱵᱚᱱ ᱢᱮ, ᱟᱢ ᱛᱚ ᱵᱷᱤᱱᱟᱹ ᱵᱷᱤᱱᱟᱹ ᱜᱟᱶᱛᱟ ᱥᱟᱞᱟᱜ ᱦᱚᱸᱢ ᱡᱚᱯᱲᱟᱣ ᱛᱟᱦᱮᱸ ᱠᱟᱱᱟ, ᱚᱠᱟ ᱠᱚ ᱜᱟᱶᱛᱟ ᱠᱚ ᱥᱟᱞᱟᱜ ᱡᱚᱯᱲᱟᱣ ᱛᱟᱦᱮᱸ ᱠᱟᱱᱟᱢ? ᱤᱧ ᱫᱚ ᱯᱟᱹᱨᱥᱤ ᱥᱟᱶᱦᱮᱫ ᱞᱟᱲᱟᱣᱱᱟ ᱨᱮ ᱧᱩᱛᱩᱢ ᱛᱮ ᱡᱟᱦᱟᱸ ᱠᱚ ᱜᱟᱶᱛᱟ ᱚᱱᱟ ᱢᱮᱱᱟᱜᱼᱟ, ᱚᱱᱟ ᱥᱟᱶᱛᱮ ᱡᱮ ᱥᱚᱢᱟᱡᱽ ᱠᱟᱹᱢᱤ ᱡᱟᱦᱟᱸ ᱵᱚᱱ ᱢᱮᱱᱟ, ᱨᱩᱨᱟᱞ ᱰᱮᱵᱷᱞᱚᱯᱢᱮᱱᱴ ᱨᱮᱭᱟᱜ ᱠᱚ ᱠᱟᱹᱢᱤᱭᱟ, ᱱᱚᱝᱠᱟᱱᱟᱜ ᱢᱮᱛᱟᱜ, ᱡᱮᱢᱚᱱ ᱥᱚᱨᱵᱚ ᱥᱤᱠᱠᱷᱟ ᱢᱤᱥᱚᱱ᱾ ᱵᱷᱟᱨᱚᱛ ᱥᱚᱨᱠᱟᱨ ᱡᱟᱦᱟᱸ ᱥᱚᱨᱵᱚ ᱥᱤᱠᱠᱷᱟ ᱢᱤᱥᱚᱱ ᱨᱮ ᱤᱧ ᱫᱚ ᱡᱮᱞᱟ ᱨᱮᱱ ᱢᱤᱫᱴᱮᱱ ᱨᱤᱥᱳᱨᱥ ᱯᱟᱨᱥᱚᱱ ᱞᱮᱠᱟᱛᱤᱧ ᱛᱟᱦᱮᱸ ᱠᱟᱱᱟ᱾ ᱟᱨᱦᱚᱸ ᱡᱟᱦᱟᱸ ᱫᱚ ᱢᱤᱫ ᱥᱚᱢᱚᱭ ᱡᱮ ᱥᱟᱨᱵᱤᱠ ᱥᱟᱠᱠᱷᱚᱨᱚᱛᱟ ᱚᱵᱷᱤᱡᱟᱱ ᱪᱟᱞᱟᱜ ᱠᱟᱱ ᱛᱟᱦᱮᱸᱫ, ᱴᱳᱴᱟᱞ ᱞᱤᱴᱟᱨᱮᱥᱤ ᱠᱮᱢᱯᱮᱱ, ᱚᱱᱟ ᱯᱩᱨᱩᱞᱤᱭᱟᱹ ᱡᱮᱞᱟ ᱨᱮᱱ ᱨᱤᱥᱳᱨᱥ ᱯᱟᱨᱥᱚᱱ ᱤᱧ ᱛᱟᱦᱮᱸ ᱠᱟᱱᱟ᱾ 1992 ᱠᱷᱚᱱ 2002 ᱦᱟᱹᱵᱤᱡ ᱠᱟᱹᱢᱤ ᱠᱟᱹᱱᱟᱹᱧ᱾ ᱥᱚᱨᱵᱚ ᱥᱤᱠᱠᱷᱟ ᱢᱤᱥᱚᱱ ᱨᱮᱫᱚ ᱪᱟᱹᱠᱨᱤ ᱛᱤᱱ ᱫᱤᱱ ᱩᱱᱫᱤᱱ ᱛᱟᱦᱮᱸ ᱠᱟᱱᱟ᱾ ᱟᱨ All India Santal Writers Association ᱢᱟᱱᱮ ᱦᱩᱭᱮᱱ ᱜᱮ ᱯᱩᱨᱩᱞᱤᱭᱟᱹ ᱥᱟᱱᱛᱟᱲ ᱞᱤᱴᱟᱨᱟᱨᱤ ᱥᱳᱥᱟᱭᱴᱤ᱾ ᱱᱤᱛᱚᱜ ᱢᱮᱱᱟᱜ ᱠᱟᱫᱟ ᱥᱟᱱᱛᱟᱲ ᱞᱤᱴᱟᱨᱟᱨᱤ ᱯᱷᱳᱨᱟᱢ ᱯᱩᱨᱩᱞᱤᱭᱟᱹ᱾ ᱥᱚᱨᱠᱟᱨᱤ ᱥᱟᱱᱛᱟᱞᱤ academy, Government of West Bengal ᱥᱟᱶ ᱦᱚᱧ ᱛᱟᱦᱮᱸ ᱠᱟᱱᱟ᱾ ᱠᱚᱵᱤ ᱥᱟᱨᱚᱫᱟ ᱯᱨᱚᱥᱟᱫᱽ ᱠᱤᱥᱠᱩ ᱥᱢᱨᱤᱛᱤ ᱥᱚᱝᱥᱚᱫ, ᱩᱱᱤ ᱜᱩᱨ ᱛᱟᱭᱱᱚᱢ ᱡᱟᱦᱟᱸ ᱵᱮᱱᱟᱣ ᱦᱩᱭ ᱟᱠᱟᱱ, ᱚᱱᱟ ᱤᱫᱤ ᱠᱟᱛᱮ ᱠᱟᱹᱢᱤ ᱠᱚᱦᱚᱸ ᱦᱩᱭ ᱵᱟᱲᱟ ᱟᱠᱟᱱ ᱜᱮᱭᱟ, ᱚᱱᱟ ᱨᱮᱱ ᱦᱚᱸ ᱯᱨᱮᱥᱤᱰᱮᱱᱴ ᱢᱤᱱᱟᱹᱧᱟ᱾ ᱟᱨ ᱱᱤᱭᱟᱹ ᱥᱚᱢᱚᱭ ᱥᱟᱱᱛᱟᱲ ᱞᱤᱴᱟᱨᱟᱨᱤ ᱯᱷᱳᱨᱟᱢ᱾ ᱚᱱᱟ ᱠᱚ ᱵᱟᱫ ᱠᱟᱛᱮ ᱦᱚᱸ ᱪᱟᱯᱟᱠᱤ ᱠᱞᱟᱵᱽ ᱟᱛᱮ ᱮᱱᱮᱡ ᱠᱚ, ᱥᱮᱨᱮᱧ ᱠᱚ, ᱜᱟᱭᱟᱱ ᱠᱚ, ᱚᱱᱟ ᱥᱚᱢᱚᱭ ᱢᱤᱫ ᱥᱚᱢᱚᱭ ᱚᱯᱮᱨᱟ ᱠᱚ, ᱱᱚᱝᱠᱟᱱᱟᱜ ᱠᱟᱹᱢᱤ ᱠᱚᱦᱚᱸ ᱛᱟᱦᱮᱸ ᱠᱟᱱᱟ᱾ ᱟᱪᱪᱷᱟ᱾ ᱟᱨ ᱡᱟᱦᱟᱸ ᱫᱚ ᱞᱟᱹᱭᱛᱮ ᱩᱱᱟᱹᱜ ᱫᱚ ᱵᱟᱝ ᱵᱷᱟᱜᱮ ᱵᱩᱡᱷᱟᱹᱜ ᱨᱮᱦᱚᱸ, ᱢᱟᱱᱚᱵᱚᱫᱷᱤᱠᱟᱨ ᱢᱮᱱᱛᱮ ᱡᱟᱦᱟᱸ ᱠᱚ ᱢᱮᱛᱟᱜᱼᱟ, ᱢᱟᱱᱚᱵᱟᱫᱷᱤᱠᱟᱨ ᱥᱮ ᱡᱮ ᱦᱤᱭᱩᱢᱮᱱ ᱨᱟᱭᱤᱴᱥ ᱢᱩᱵᱷᱢᱮᱱᱴ, ᱱᱚᱣᱟ ᱨᱮ ᱱᱚᱰᱮᱱ ᱟᱹᱭᱩᱨᱤᱡ ᱫᱚ ᱠᱟᱱᱟᱭ ᱥᱟᱝᱵᱟᱫᱤᱠ ᱱᱤᱨᱚᱧᱡᱚᱱ ᱦᱟᱞᱫᱟᱨ᱾ ᱟᱱᱚᱱᱫᱚ ᱵᱟᱡᱟᱨ ᱨᱮᱱ ᱮᱥᱤᱥᱴᱮᱱᱴ ᱮᱰᱤᱴᱚᱨ ᱛᱟᱦᱮᱸ ᱠᱟᱱᱟᱭ, ᱢᱟᱱᱚᱵᱟᱫᱷᱤᱠᱟᱨ ᱟᱸᱫᱳᱲ ᱨᱮᱱ ᱦᱚᱲ, ᱱᱤᱛ ᱦᱚᱸ ᱡᱤᱣᱮᱫ ᱦᱮᱱᱟᱭᱟ, 91 ᱵᱚᱪᱷᱚᱨ ᱞᱮᱠᱟ ᱵᱚᱭᱚᱥ᱾ ᱱᱩᱭ ᱟᱹᱭᱩᱨ ᱛᱮ ᱡᱤᱣᱤ ᱨᱮ ᱞᱟᱜᱟᱣ ᱫᱤᱧᱟ, ᱩᱱᱠᱷᱟᱱ ᱢᱚᱱᱮ ᱠᱚ ᱵᱚᱫᱚᱞᱮᱱᱟ᱾ ᱮᱱᱠᱷᱟᱱ ᱯᱟᱹᱦᱤᱞ ᱫᱚ ᱱᱚᱣᱟ ᱫᱷᱟᱨᱚᱱᱟ ᱵᱟᱝ ᱛᱟᱦᱮᱸ ᱠᱟᱱᱟ, ᱩᱱ ᱠᱷᱚᱱ ᱰᱟᱹᱱ ᱯᱟᱹᱛᱭᱟᱹᱣ ᱮᱢᱟᱱ ᱠᱚ ᱦᱚᱛᱮᱡ ᱛᱮ ᱦᱚᱲ ᱛᱤᱱᱟᱹᱜ ᱠᱚ ᱱᱟᱦᱟᱪᱟᱨ ᱦᱚᱪᱚᱜ ᱠᱟᱱ, ᱠᱷᱤᱡᱞᱟᱹᱣ ᱦᱚᱪᱚᱜ ᱠᱟᱱ ᱠᱚ, ᱢᱟᱹᱡᱷᱤ ᱯᱟᱨᱜᱟᱱᱟ ᱢᱚᱦᱚᱞ ᱵᱤᱪᱟᱹᱨ ᱮᱢᱟᱱ ᱧᱩᱢ ᱠᱟᱛᱮ ᱦᱚᱲ ᱠᱚ ᱰᱟᱸᱰᱚᱢ ᱦᱚᱪᱚᱜ ᱠᱟᱱᱟ, ᱮᱱᱠᱷᱟᱱ ᱠᱚ ᱢᱤᱫ ᱵᱤᱴ ᱞᱟᱦᱟᱭᱮᱫ ᱠᱚᱣᱟ, ᱵᱟᱲᱮᱫ ᱠᱚᱣᱟ ᱠᱚ᱾ ᱱᱚᱣᱟ ᱟᱭᱢᱟ ᱞᱮᱠᱟᱱᱟᱜ ᱚᱱᱠᱟ ᱢᱚᱱᱮ ᱦᱩᱭᱱᱟ, ᱱᱚᱣᱟ ᱠᱚᱦᱚᱸ ᱵᱟᱹᱲᱤᱡ ᱵᱤᱪᱟᱹᱨ, ᱚᱵᱤᱪᱟᱹᱨ᱾ ᱟᱫᱚ ᱱᱚᱣᱟ ᱥᱟᱶᱛᱮ ᱦᱚᱸ ᱪᱤᱠᱟᱹ ᱪᱚᱝ ᱡᱚᱯᱲᱟᱣ ᱦᱩᱭᱱᱟ ᱵᱤᱜᱽᱜᱟᱱ ᱢᱚᱧᱪ ᱠᱚ ᱥᱟᱞᱟᱜ, ᱚᱱᱟ ᱨᱮᱦᱚᱸ ᱡᱚᱯᱲᱟᱣ᱾ ᱟᱨ ᱱᱩᱱᱟᱹᱜ ᱦᱟᱹᱵᱤᱡ ᱱᱚᱣᱟ ᱚᱵᱤᱪᱟᱨ ᱨᱮ ᱫᱚ ᱥᱩᱯᱨᱤᱢ ᱠᱳᱨᱴ ᱨᱮᱦᱚᱸᱧ ᱢᱤᱫ ᱫᱷᱟᱣ ᱤᱧ ᱠᱮᱥ ᱞᱮᱫᱟ᱾ ᱟᱪᱪᱷᱟ᱾ ᱜᱚᱵᱷᱢᱮᱱᱴ ᱚᱯᱷ ᱳᱭᱮᱥᱴ ᱵᱮᱝᱜᱚᱞ ᱵᱤᱨᱩᱫᱽ ᱨᱮ, ᱢᱚᱦᱟᱫᱮᱵ ᱦᱟᱸᱥᱫᱟ versus Government of West Bengal᱾ ᱟᱫᱚᱧ ᱰᱤᱜᱽᱨᱤ ᱠᱮᱫᱟ, ᱩᱱᱫᱚ ᱯᱤ ᱮᱱ ᱵᱷᱟᱜᱽᱵᱚᱛᱤ ᱛᱟᱦᱮᱸ ᱠᱟᱱᱟ ᱥᱩᱯᱨᱤᱢ ᱠᱳᱨᱴ ᱨᱮᱱ ᱪᱤᱯ ᱡᱟᱥᱴᱤᱥ᱾ ᱟᱫᱚ ᱢᱮᱱ ᱜᱟᱱᱚᱜᱼᱟ, ᱱᱚᱣᱟ ᱠᱚ ᱞᱮᱠᱟᱛᱮ ᱱᱤᱛᱚᱜ ᱦᱚᱸ, ᱱᱮ ᱛᱮᱦᱮᱧᱟᱜ ᱢᱮᱱ ᱞᱮᱠᱷᱟᱱ ᱫᱚ 2022 ᱨᱮᱦᱚᱸ ᱚᱸᱰᱮᱱ ᱢᱤᱫᱴᱮᱱ ᱰᱟᱹᱱ ᱰᱩᱯᱟᱹᱱ ᱦᱚᱛᱮᱡ ᱛᱮ ᱵᱟᱨᱭᱟ ᱦᱟᱲᱟᱢ ᱵᱩᱰᱷᱤ ᱵᱟᱧᱪᱟᱣ ᱦᱩᱭᱱᱟ᱾ ᱮᱱᱟᱝ ᱡᱮᱢᱚᱱ ᱥᱟᱨᱚᱫᱟ ᱯᱨᱚᱥᱟᱫᱽ ᱠᱤᱥᱠᱩ ᱦᱚᱸ ᱰᱟᱹᱱ ᱠᱟᱛᱷᱟᱭ ᱵᱟᱭ ᱯᱟᱹᱛᱭᱟᱹᱣ ᱠᱚᱣᱟ, ᱱᱚᱝᱠᱟ ᱯᱨᱚᱪᱟᱨ ᱮᱱᱟ ᱜᱚᱴᱟ ᱴᱟᱺᱰᱤ᱾ ᱟᱨ ᱚᱱᱟ ᱥᱟᱶᱛᱮ 6 ᱪᱟᱸᱫᱚ ᱩᱱᱤ ᱦᱚᱸ ᱵᱟᱦᱨᱮ ᱨᱮ ᱛᱟᱦᱮᱸ ᱠᱟᱱᱟ᱾ ᱛᱟᱭᱚᱢ ᱛᱮ ᱤᱫᱤ ᱠᱟᱛᱮ 3 ᱪᱟᱸᱫᱚ ᱩᱱᱤ ᱚᱲᱟᱜ ᱨᱮ, Government of West Bengal police camp, ᱥᱚᱨᱟᱥᱴᱨᱚ ᱥᱚᱪᱤᱵᱽ, ᱚᱱᱟ ᱦᱚᱸ ᱥᱚᱨᱟᱥᱴᱨᱚ ᱥᱚᱪᱤᱵᱽ ᱠᱮᱢᱯ ᱮ ᱵᱟᱹᱭᱥᱟᱹᱣ ᱠᱮᱫᱟ᱾ ᱵᱟᱲᱟᱭ ᱱᱚᱣᱟ ᱵᱟᱠᱚ ᱠᱩᱥᱤᱭᱟᱜᱼᱟ, ᱱᱚᱣᱟ ᱡᱮ ᱚᱱᱟ ᱨᱮᱦᱚᱸ ᱮᱱᱦᱚᱸ ᱡᱚᱯᱲᱟᱣ ᱥᱟᱨᱚᱫᱟ ᱯᱨᱚᱥᱟᱫᱽ ᱠᱤᱥᱠᱩ ᱥᱟᱶᱛᱮ ᱦᱚᱸ ᱩᱱ ᱦᱚᱸ ᱱᱚᱣᱟ ᱠᱚ ᱞᱟᱹᱭ ᱞᱮᱠᱷᱟᱱ ᱟᱹᱰᱤ ᱡᱮᱞᱮᱧᱟ᱾ ᱟᱨ ᱱᱚᱣᱟ ᱠᱚ ᱵᱟᱹᱲᱤᱡ ᱵᱤᱪᱟᱹᱨ ᱥᱮ ᱵᱟᱹᱲᱤᱡ ᱯᱟᱹᱛᱭᱟᱹᱣ, ᱟᱸᱫᱷᱟ ᱯᱟᱹᱛᱭᱟᱹᱣ ᱵᱤᱨᱩᱫᱽ ᱨᱮᱦᱚᱸ ᱛᱟᱦᱮᱸ ᱛᱮ ᱛᱟᱦᱞᱮ ᱱᱤᱛᱚᱜ ᱦᱚᱸ ᱠᱟᱹᱢᱤ ᱦᱚᱨᱟ ᱫᱚ ᱪᱟᱞᱟᱜ ᱠᱟᱱᱟ, ᱵᱷᱤᱱᱟᱹ ᱵᱷᱤᱱᱟᱹ ᱜᱟᱶᱛᱟ ᱠᱚ ᱥᱟᱞᱟᱜ ᱡᱚᱯᱲᱟᱣ ᱢᱮᱱᱟᱢ ᱜᱮᱭᱟ᱾ ᱦᱮᱸ᱾ ᱱᱚᱜᱼᱚ ᱱᱚᱰᱮ ᱞᱟᱹᱭ ᱛᱟᱵᱚᱱ ᱢᱮ ᱜᱚᱢᱠᱮ, ᱱᱚᱜᱼᱚᱭ ᱡᱮ ᱢᱤᱫ ᱥᱮᱫ ᱟᱢᱟᱜ ᱪᱟᱹᱠᱨᱤ ᱡᱤᱭᱚᱱ, ᱢᱤᱫ ᱥᱮᱫ ᱯᱟᱛᱷᱟᱢ ᱥᱟᱥᱟᱯᱲᱟᱣᱤᱡ, ᱟᱢᱟᱜ ᱚᱞᱚᱜ ᱡᱤᱭᱚᱱ, ᱱᱚᱛᱮ ᱱᱚᱣᱟ ᱜᱟᱶᱛᱟ ᱠᱚ ᱥᱟᱞᱟᱜ ᱡᱚᱯᱲᱟᱣ, ᱱᱩᱱᱟᱹᱜ ᱠᱟᱹᱢᱤ ᱪᱤᱠᱟᱹᱛᱮᱢ ᱠᱟᱹᱢᱤᱭᱮᱫ? ᱦᱩᱭ ᱫᱟᱲᱮ ᱠᱚᱜᱼᱟ ᱢᱟᱲᱟᱝ ᱫᱚ ᱢᱚᱱᱮ ᱱᱚᱰᱮ ᱜᱮ ᱛᱚᱞ ᱩᱛᱟᱹᱨ ᱮᱱᱟ ᱢᱤᱫ ᱥᱮᱱ, ᱦᱚᱯᱚᱱᱵᱟ ᱥᱟᱨᱚᱫᱟ ᱯᱨᱚᱥᱟᱫᱽ ᱠᱤᱥᱠᱩ, ᱱᱚᱰᱮ ᱠᱟᱠᱟ ᱜᱳᱢᱚᱥᱛᱟ ᱯᱨᱚᱥᱟᱫᱽ ᱥᱚᱨᱮᱱ ᱥᱟᱶᱛᱮ ᱟᱭᱢᱟ ᱦᱮᱱᱟᱜ ᱟᱠᱟᱫ ᱠᱚᱣᱟ ᱦᱟᱸᱜ᱾ ᱱᱚᱣᱟ ᱢᱤᱫᱴᱮᱱ ᱫᱚ ᱢᱚᱱᱮ ᱡᱤᱣᱤ ᱚᱸᱰᱮ ᱜᱮ ᱛᱚᱞ ᱮᱱᱟ᱾ ᱪᱤᱠᱟᱹ ᱠᱟᱛᱮ ᱠᱟᱹᱢᱤ ᱫᱚ ᱦᱩᱭᱩᱜ ᱠᱟᱱᱟ, ᱤᱧᱟᱹᱜ ᱢᱚᱱᱮ ᱦᱩᱭᱩᱜᱼᱟ ᱡᱮ ᱫᱤᱥᱚᱢ ᱦᱚᱲᱟᱜ ᱫᱩᱞᱟᱹᱲ ᱟᱨ ᱩᱥᱠᱩᱨ᱾ ᱱᱚᱣᱟ ᱠᱟᱛᱷᱟᱧ ᱞᱟᱹᱭ ᱞᱮᱠᱷᱟᱱ ᱡᱮ ᱱᱚᱝᱠᱟ ᱨᱟᱹᱥᱠᱟᱹ ᱟᱹᱭᱠᱟᱹᱜᱼᱟ, ᱢᱤᱫ ᱫᱚ ᱚᱱᱚᱞᱤᱭᱟᱹ ᱠᱚᱣᱟᱜ ᱱᱟᱣᱟ ᱱᱟᱣᱟ ᱚᱞ ᱦᱮᱡ ᱞᱮᱱᱠᱷᱟᱱ ᱜᱮ ᱢᱚᱱᱮ ᱦᱩᱭᱩᱜᱼᱟ, ᱵᱟᱦ, ᱱᱟᱣᱟ ᱱᱟᱣᱟ ᱚᱞ, ᱱᱚᱝᱠᱟᱱ ᱢᱚᱡᱽ ᱚᱞ, ᱱᱩᱱᱟᱹᱜ ᱵᱷᱟᱜᱮ, ᱚᱱᱟ ᱢᱤᱫᱴᱮᱱ ᱨᱟᱹᱥᱠᱟᱹ᱾ ᱟᱨ ᱫᱚᱥᱟᱨ ᱫᱚ ᱱᱚᱝᱠᱟᱱ ᱚᱱᱚᱞᱤᱭᱟᱹ ᱴᱷᱟᱹᱠᱩᱨ ᱯᱨᱚᱥᱟᱫᱽ ᱤᱧ ᱴᱷᱮᱱ ᱚᱞ ᱠᱚ ᱞᱮᱫᱟ, ᱱᱟ ᱛᱚᱲᱮ ᱥᱩᱛᱟᱹᱢ ᱱᱩᱱᱟᱹᱜ ᱪᱤᱴᱷᱤ ᱚᱞᱟᱹᱧᱟᱹ, ᱱᱩᱱᱟᱹᱜ ᱤᱧ ᱴᱷᱮᱱ ᱢᱮᱱᱟᱜᱼᱟ᱾ ᱛᱟᱦᱚᱞᱮ ᱥᱚᱢᱤᱨ ᱡᱤ ᱱᱩᱱᱟᱹᱜ ᱥᱟᱨᱦᱟᱣ᱾ ᱱᱚᱝᱠᱟᱱ ᱢᱤᱫᱴᱟᱝ ᱨᱟᱹᱥᱠᱟᱹ ᱱᱚᱛᱮ ᱨᱩᱯᱪᱟᱸᱫᱽ ᱦᱮᱢᱵᱨᱚᱢ ᱠᱷᱚᱱ ᱮᱦᱚᱵ ᱠᱟᱛᱮ ᱫᱩᱨᱵᱤᱱ ᱥᱚᱨᱮᱱ, ᱤᱧ ᱥᱟᱞᱟᱜ ᱫᱚ ᱡᱚᱛᱚ ᱦᱚᱲᱟᱜ ᱜᱮ ᱵᱷᱟᱜᱮ, ᱥᱟᱨᱚᱫᱟ ᱯᱨᱚᱥᱟᱫᱽ ᱠᱤᱥᱠᱩ, ᱠᱷᱮᱨᱣᱟᱞ ᱵᱟᱹᱭᱥᱟᱹ, ᱯᱚᱨᱤᱢᱚᱞ ᱦᱮᱢᱵᱨᱚᱢ, ᱢᱟᱨᱥᱟᱞ ᱦᱮᱢᱵᱨᱚᱢ, ᱡᱮᱢᱚᱱ ᱵᱟᱫᱚᱞ ᱦᱮᱢᱵᱨᱚᱢ, ᱤᱧ ᱥᱟᱞᱟᱜ ᱫᱚ ᱡᱚᱛᱚ ᱦᱚᱲ ᱜᱮ ᱵᱷᱟᱜᱮ ᱥᱟᱹᱜᱟᱹᱭ, ᱵᱤᱥᱟᱠᱷᱟ ᱢᱟᱹᱡᱷᱤ ᱠᱷᱚᱱ ᱮᱦᱚᱵ ᱠᱟᱛᱮ᱾ ᱟᱫᱚ ᱚᱱᱟ ᱢᱤᱫᱴᱮᱱ ᱯᱟᱦᱴᱟ, ᱫᱚᱥᱟᱨ ᱫᱚ ᱦᱚᱲ ᱠᱚ ᱦᱟᱛᱟᱣ ᱟᱠᱟᱫᱟ᱾ ᱚᱞ ᱧᱟᱢ ᱫᱚ ᱤᱧ ᱴᱷᱮᱱ ᱫᱚ ᱪᱮᱫ ᱜᱮ ᱵᱟᱝ, ᱡᱟᱦᱟᱱᱟᱜ ᱤᱭᱟᱹ ᱵᱟᱹᱧ ᱢᱚᱱᱮᱭᱟ᱾ ᱟᱹᱰᱤ ᱦᱚᱲ ᱚᱞ ᱵᱟᱝ ᱠᱚ ᱧᱟᱢ ᱛᱮ ᱠᱟᱛᱷᱟᱡ ᱠᱟᱜᱚᱡᱽ ᱵᱟᱠᱚ ᱥᱟᱯᱲᱟᱣ ᱫᱟᱲᱮᱭᱟᱜᱼᱟ᱾ ᱥᱴᱮᱱᱰᱟᱨᱰ ᱫᱚ ᱵᱟᱹᱧ ᱢᱮᱱ ᱠᱮᱭᱟ, ᱢᱮᱱᱠᱷᱟᱱ ᱚᱞ ᱧᱟᱢ ᱫᱚ ᱧᱩᱛᱩᱢᱟᱱ ᱚᱱᱚᱞᱤᱭᱟᱹ ᱠᱚᱴᱷᱮᱱ ᱡᱚᱛᱚ ᱦᱚᱲ ᱜᱮ ᱚᱞ ᱦᱟᱛᱟᱣ ᱫᱟᱲᱮᱭᱟᱜᱼᱟᱹᱧ᱾ ᱟᱨ ᱱᱚᱝᱠᱟᱱ ᱠᱷᱚᱵᱚᱨᱤᱧ ᱧᱟᱢᱟ ᱫᱤᱥᱚᱢ ᱦᱚᱲ ᱡᱟᱦᱟᱸ ᱠᱚ ᱦᱟᱛᱟᱣ ᱟᱠᱟᱫᱟ᱾ ᱢᱤᱫᱴᱮᱱ ᱜᱷᱚᱴᱚᱱᱟᱧ ᱞᱟᱹᱭᱟ ᱡᱮ ᱯᱩᱨᱩᱞᱤᱭᱟᱹ ᱠᱷᱚᱱ ᱦᱤᱡᱩᱜ ᱠᱟᱹᱱᱟᱹᱧ ᱵᱚᱞᱚᱨᱟᱢᱯᱩᱨ ᱞᱮᱠᱟᱛᱮ, ᱩᱱᱫᱚ ᱟᱹᱪᱩᱨ ᱟᱹᱪᱩᱨ ᱛᱮ ᱵᱟᱱᱫᱟᱱ ᱞᱮ ᱦᱤᱡᱩᱜᱼᱟ ᱡᱷᱮᱸᱴ ᱵᱚᱸᱜᱟ ᱫᱤᱱ᱾ ᱟᱥᱟᱲ ᱵᱚᱸᱜᱟ ᱦᱩᱭ ᱠᱟᱱᱟ, ᱨᱟᱸᱛ ᱦᱤᱞᱳᱜ᱾ ᱟᱨ ᱡᱮ ᱜᱟᱹᱰᱤ ᱵᱟᱹᱲᱤᱡ ᱮᱱᱟ ᱮᱠᱟᱞ ᱵᱚᱞᱚᱨᱟᱢᱯᱩᱨ ᱨᱟᱸᱛ ᱢᱮᱞᱟ ᱴᱷᱮᱱ ᱜᱮ᱾ ᱟᱫᱚ ᱮᱱᱠᱷᱟᱱ ᱢᱮᱱᱫᱟᱠᱚ ᱱᱚᱣᱟ ᱛᱚ ᱜᱟᱹᱰᱤ ᱥᱟᱨᱟᱣ ᱛᱮ ᱟᱫᱷ ᱜᱷᱚᱱᱴᱟ ᱜᱟᱱ ᱫᱚ ᱥᱚᱢᱚᱭ ᱞᱟᱜᱟᱜᱼᱟ᱾ ᱤᱱ ᱜᱷᱟᱹᱲᱤᱡ ᱟᱫᱚ ᱚᱱᱟ ᱡᱷᱮᱸᱴ ᱞᱮᱠᱟ ᱚᱸᱰᱮ ᱟᱥᱮᱱ ᱮᱫᱟᱹᱧ ᱥᱮᱯᱮᱧ ᱠᱟᱛᱮᱫ᱾ ᱵᱮᱲᱦᱟᱭ ᱛᱮ ᱵᱚᱞᱚᱨᱟᱢᱯᱩᱨ ᱨᱟᱸᱛ ᱢᱮᱞᱟ ᱴᱟᱺᱰᱤ ᱨᱮ ᱦᱚᱲ ᱠᱚ ᱮᱱᱮᱡ ᱠᱟᱱᱟ ᱠᱚ, ᱟᱠᱷᱲᱟ ᱠᱚ ᱛᱮᱭᱟᱨᱟ ᱚᱱᱛᱮ ᱫᱚ᱾ ᱛᱟᱞᱟᱨᱮ ᱟᱜᱼᱥᱟᱨ ᱠᱟᱹᱯᱤ ᱠᱚᱠᱚ ᱴᱮᱸᱰᱟᱨ ᱠᱟᱜᱼᱟ ᱠᱚ, ᱪᱟᱛᱚᱢ ᱠᱚ ᱡᱟᱦᱟᱱᱟᱜ ᱠᱚ, ᱟᱨ ᱵᱮᱜᱽ ᱠᱚ, ᱟᱨ ᱵᱮᱲᱦᱟᱭ ᱛᱮᱠᱚ ᱮᱱᱮᱡ ᱠᱚ ᱟᱹᱪᱩᱨᱟ, ᱚᱠᱟ ᱴᱷᱮᱱ ᱞᱟᱜᱽᱬᱮ, ᱚᱠᱟ ᱴᱷᱮᱱ ᱫᱚ ᱥᱚᱦᱨᱟᱭ, ᱚᱱᱛᱮ ᱫᱚ ᱚᱱᱠᱟ ᱜᱮ᱾ ᱚᱱᱟᱧ ᱤᱫᱤ ᱠᱮᱫ ᱠᱷᱟᱱ 50 ᱯᱚᱭᱥᱟ ᱠᱟᱛᱮ ᱜᱚᱱᱚᱝ ᱢᱤᱫᱴᱮᱱ ᱞᱮᱠᱷᱟ ᱨᱮᱭᱟᱜ, ᱢᱤᱫᱴᱮᱱ ᱠᱚᱯᱤ, 90 ᱠᱚᱯᱤ ᱟᱹᱠᱷᱨᱤᱧ ᱮᱱᱟ ᱚᱱᱟ ᱟᱫᱷᱟ ᱜᱷᱚᱱᱴᱟ ᱛᱮ᱾ ᱤᱱᱟᱹᱜ ᱛᱮᱜᱮ ᱜᱟᱹᱰᱤ ᱨᱮᱦᱚᱸ ᱥᱚᱢᱚᱭ ᱦᱩᱭᱱᱟ᱾ ᱵᱚᱞᱚᱨᱟᱢᱯᱩᱨ ᱪᱷᱟᱛᱟ ᱨᱤᱧ ᱤᱫᱤ ᱞᱟᱜᱼᱟ, ᱥᱚᱢᱚᱭ ᱜᱮ ᱧᱟᱢ ᱞᱮᱱᱟ 2 ᱜᱷᱚᱱᱴᱟ ᱜᱟᱱ᱾ ᱤᱧ ᱛᱚ ᱵᱟᱹᱧ ᱵᱟᱲᱟᱭᱟ ᱱᱟᱦᱟᱜ, 12ᱴᱟ ᱞᱮᱠᱟ ᱞᱮ ᱥᱮᱴᱮᱨ ᱟᱠᱟᱱᱟ᱾ ᱟᱨ 2ᱴᱟ ᱨᱮ ᱚᱸᱰᱮ ᱠᱷᱚᱱ ᱥᱟᱭᱠᱮᱞ ᱛᱚ ᱩᱱᱫᱚ, ᱡᱟᱦᱟᱸ ᱥᱮᱱ ᱜᱮᱢ ᱥᱮᱱᱚᱜ, ᱚᱸᱰᱮ 108 ᱠᱚᱯᱤ ᱢᱤᱫ ᱜᱷᱟᱹᱲᱤᱡ ᱛᱮ᱾ All India Santal Social Assembly ᱠᱟᱞᱠᱟᱯᱩᱨ, ᱜᱚᱴᱟ ᱵᱷᱟᱨᱚᱛ ᱦᱚᱲ ᱥᱚᱢᱟᱡᱽ ᱵᱟᱭᱥᱤ ᱦᱩᱭ ᱞᱮᱱᱟ 3 ᱢᱟᱦᱟ ᱨᱮᱭᱟᱜ᱾ ᱫᱤᱞᱤᱯ ᱥᱚᱨᱮᱱ ᱦᱚᱦᱚ ᱞᱟᱜᱼᱟᱭ, ᱨᱩᱯᱪᱟᱸᱫᱽ ᱦᱮᱢᱵᱨᱚᱢ ᱟᱭᱢᱟ ᱜᱮ᱾ ᱢᱩᱪᱟᱹᱫ ᱦᱤᱞᱳᱜ ᱫᱚ ᱢᱟᱨᱟᱝ ᱯᱮᱲᱟ ᱱᱟᱦᱟᱜ ᱥᱤᱵᱩ ᱥᱚᱨᱮᱱ, ᱟᱵᱚᱨᱮᱱ ᱠᱩᱥᱚᱞ ᱵᱟᱥᱠᱮ ᱛᱟᱠᱚ ᱦᱚᱸ ᱚᱸᱰᱮ ᱥᱮᱴᱮᱨ, ᱥᱟᱱᱟᱢ ᱠᱚ᱾ ᱜᱳᱢᱚᱥᱛᱟ ᱯᱨᱚᱥᱟᱫᱽ ᱥᱚᱨᱮᱱ᱾ ᱟᱫᱚ ᱱᱤᱛ ᱞᱮᱠᱟ ᱫᱚ ᱚᱱᱠᱟ ᱨᱟᱯᱟᱪᱟᱜ ᱵᱟᱝ ᱛᱟᱦᱮᱸ ᱠᱟᱱᱟ᱾ 250 ᱠᱚᱯᱤᱧ ᱤᱫᱤ ᱞᱮᱫᱟ, ᱢᱤᱫᱴᱮᱱ ᱦᱚᱸ ᱵᱟᱹᱧ ᱨᱩᱣᱟᱹᱲ ᱟᱹᱜᱩ ᱫᱟᱲᱮᱭᱟᱫᱟ᱾ ᱱᱚᱜᱼᱚᱭ ᱡᱮ ᱨᱟᱹᱥᱠᱟᱹ, ᱦᱚᱲ ᱠᱷᱚᱡᱚᱜ ᱠᱟᱱᱟ ᱠᱚ, ᱟᱨᱚ ᱫᱮᱱ, ᱪᱮᱫ ᱠᱟᱱᱟ, ᱪᱮᱫ ᱠᱟᱱᱟ, ᱪᱮᱫ ᱠᱟᱱᱟ, ᱤᱧ ᱫᱮᱱ, ᱤᱧ ᱫᱮᱱ᱾ ᱟᱨ ᱱᱚᱝᱠᱟᱱᱟᱜ ᱦᱮᱱᱟᱜᱼᱟ᱾ ᱟᱫᱚ ᱢᱩᱥᱠᱤᱞ ᱫᱚ ᱡᱟᱦᱟᱸ ᱢᱮᱱᱟᱜᱼᱟ, ᱡᱮ ᱜᱚᱴᱟ ᱛᱚ ᱟᱥᱮᱱ ᱫᱚ ᱵᱟᱝ ᱜᱟᱱᱚᱜᱼᱟ᱾ ᱡᱟᱦᱟᱸ ᱠᱚᱴᱷᱮᱱ ᱵᱩᱠ ᱥᱮᱞᱟᱨ ᱠᱚ ᱮᱢ ᱦᱩᱭ ᱠᱟᱱᱟ, ᱯᱟᱥᱮᱡ ᱠᱷᱟᱱ ᱟᱫᱚ ᱴᱟᱠᱟ ᱚᱸᱰᱮ ᱠᱷᱚᱱ ᱵᱟᱝ ᱨᱩᱣᱟᱹᱲ ᱦᱤᱡᱩᱜᱼᱟ᱾ ᱡᱟᱦᱟᱸᱭ ᱯᱩᱛᱷᱤ ᱟᱹᱠᱷᱨᱤᱧ ᱮᱢᱟᱫᱮᱭᱟ, ᱟᱫᱚ ᱚᱱᱟ ᱫᱚ ᱤᱫᱤ ᱠᱮᱫᱟᱭ, ᱴᱟᱠᱟ ᱠᱚ ᱵᱟᱝ ᱧᱟᱢ ᱞᱮᱫᱟ, ᱚᱱᱟ ᱠᱚ ᱟᱭᱢᱟ ᱞᱮᱠᱟᱱᱟᱜ ᱢᱮᱱᱟᱜᱼᱟ᱾ ᱟᱨ ᱵᱟᱝ ᱨᱮᱦᱚᱸ ᱱᱤᱛᱚᱜ ᱜᱚᱱᱚᱝ ᱠᱚ, ᱪᱷᱟᱯᱟ ᱠᱷᱚᱨᱚᱪ ᱠᱚ ᱫᱤᱱ ᱫᱤᱱ ᱛᱮ ᱵᱟᱹᱲᱛᱤ ᱤᱫᱤᱜ ᱠᱟᱱᱟ ᱛᱚ᱾ ᱟᱨ ᱩᱱᱠᱩ ᱮᱱᱟᱝ ᱨᱮᱱ ᱜᱟᱛᱮ ᱠᱚᱦᱚᱸ ᱱᱤᱛᱚᱜ ᱫᱚ ᱟᱫᱚ ᱵᱟᱹᱱᱩᱜ ᱠᱟᱫ ᱠᱚᱣᱟ᱾ ᱥᱟᱨᱚᱫᱟ ᱯᱨᱚᱥᱟᱫᱽ ᱠᱤᱥᱠᱩ ᱟᱹᱭᱩᱨ ᱥᱩᱛᱩᱜ ᱵᱟᱹᱱᱩᱜ ᱜᱮᱭᱟ, ᱜᱳᱢᱚᱥᱛᱟ ᱯᱨᱚᱥᱟᱫᱽ ᱥᱚᱨᱮᱱ ᱵᱟᱹᱱᱩᱜ ᱜᱮᱭᱟ, ᱟᱭᱢᱟ ᱠᱚ ᱵᱟᱹᱱᱩᱜ ᱠᱟᱫ ᱠᱚ ᱞᱮᱠᱟᱛᱮ ᱢᱚᱱᱢᱚᱛᱷᱚᱱᱟᱛᱷ ᱵᱟᱥᱠᱮ ᱵᱟᱹᱱᱩᱜ ᱜᱮᱭᱟ᱾ ᱢᱳᱦᱤᱛ ᱵᱮᱥᱨᱟ ᱢᱟᱱ ᱵᱟᱹᱡᱽᱠᱟᱹᱨ ᱵᱟᱹᱱᱩᱜ ᱜᱮᱭᱟ, ᱨᱟᱢᱫᱷᱚᱱ ᱢᱩᱨᱢᱩ ᱵᱟᱹᱱᱩᱜ ᱜᱮᱭᱟ, ᱮᱱᱟᱝ ᱨᱮᱱ ᱠᱚ ᱵᱟᱹᱱᱩᱜ ᱠᱚᱛᱮ ᱟᱫᱚ ᱮᱠᱞᱟᱭᱮᱱ ᱞᱮᱠᱟ᱾ ᱱᱤᱛᱚᱜ ᱱᱚᱰᱮ ᱵᱨᱟᱧᱪ ᱚᱯᱷᱤᱥ ᱞᱮᱠᱟ ᱱᱤᱛᱚᱜ ᱦᱩᱭ ᱠᱟᱱᱟ ᱩᱛᱛᱚᱨᱯᱟᱲᱟ ᱵᱷᱟᱹᱜᱽᱱᱟᱹ ᱦᱚᱛᱮᱡ ᱛᱮ ᱚᱱᱚᱞ ᱦᱮᱢᱵᱨᱚᱢ ᱟᱨ ᱵᱟᱫᱚᱞ ᱵᱟᱹᱵᱩ, ᱵᱟᱫᱚᱞ ᱦᱮᱢᱵᱨᱚᱢ, ᱡᱟᱦᱟᱸ ᱠᱚ ᱠᱩᱨᱩᱢᱩᱴᱩ ᱛᱮ ᱯᱮ ᱪᱟᱸᱫᱚᱠᱤᱭᱟᱹ ᱞᱮᱠᱟᱛᱮ ᱟᱨᱦᱚᱸ ᱱᱟᱣᱟ ᱜᱟᱨᱛᱮ ᱩᱪᱷᱟᱹᱱ ᱠᱩᱨᱩᱢᱩᱴᱩ ᱦᱩᱭ ᱠᱟᱱᱟ᱾ ᱤᱧᱟᱹᱜ ᱢᱮᱱ ᱦᱩᱭᱩᱜ ᱫᱤᱥᱚᱢ ᱦᱚᱲᱟᱜ ᱫᱩᱞᱟᱹᱲ ᱟᱨ ᱱᱚᱣᱟ ᱩᱫᱽᱜᱟᱹᱣ, ᱱᱚᱣᱟ ᱧᱮᱞᱛᱮ ᱱᱚᱣᱟ ᱜᱮ ᱤᱧᱟᱹᱜ ᱢᱚᱱᱮ ᱦᱩᱭᱩᱜᱼᱟ᱾ ᱟᱨ ᱦᱟᱱᱛᱮᱱᱟᱜ ᱡᱟᱦᱟᱸ ᱠᱚ ᱥᱠᱩᱞ ᱠᱟᱹᱢᱤ ᱢᱩᱪᱟᱹᱫ ᱠᱟᱛᱮ ᱦᱚᱸ ᱵᱟᱝ ᱢᱩᱪᱟᱹᱫᱚᱜ, ᱤᱧ ᱴᱷᱮᱱ ᱱᱩᱱᱟᱹᱜ ᱦᱚᱲ ᱠᱚ ᱥᱮᱱᱚᱜᱼᱟ, ᱥᱠᱩᱞ ᱠᱚᱞᱮᱡᱽ ᱨᱮᱱ ᱤᱭᱩᱱᱤᱵᱷᱟᱨᱥᱤᱴᱤ ᱥᱴᱩᱰᱮᱱᱴ ᱠᱚ ᱪᱟᱞᱟᱜᱼᱟ, ᱚᱠᱚᱭ ᱫᱚᱠᱚ PhD ᱫᱟ, ᱟᱨ ᱵᱟᱝᱠᱷᱟᱱ ᱫᱚ ᱠᱳᱪᱤᱝ ᱦᱟᱛᱟᱣ, ᱡᱟᱦᱟᱸ ᱜᱮ ᱢᱮᱱᱟ, ᱚᱱᱟ ᱛᱮᱜᱮ ᱫᱟᱲᱮ ᱦᱤᱡᱩᱜᱼᱟ᱾ ᱚᱱᱟ ᱜᱮ ᱫᱟᱲᱮ ᱦᱤᱡᱩᱜᱼᱟ᱾ ᱚᱱᱟ ᱛᱮᱜᱮ ᱦᱤᱡᱩᱜ ᱠᱟᱱᱟ᱾ ᱮᱠᱟᱞ ᱜᱮ, ᱮᱠᱟᱞ ᱜᱮ᱾ ᱤᱧ ᱫᱚ ᱱᱤᱛᱚᱜ ᱦᱚᱸ ᱫᱤᱱᱟᱹᱢ ᱢᱤᱫᱴᱟᱝ ᱨᱩᱴᱤᱱ ᱛᱮᱜᱮ ᱮᱠᱫᱚᱢ ᱤᱭᱟᱹ ᱪᱟᱞᱟᱜᱼᱟ᱾ ᱟᱹᱰᱤ ᱱᱟᱯᱟᱭ ᱜᱚᱢᱠᱮ᱾ ᱛᱮᱦᱮᱧᱟᱜ ᱜᱟᱞᱢᱟᱨᱟᱣ ᱨᱮᱭᱟᱜ ᱢᱩᱪᱟᱹᱫ ᱨᱮ ᱞᱟᱹᱭ ᱛᱟᱵᱚᱱ ᱢᱮ, ᱱᱤᱛᱚᱜ ᱨᱮᱱ ᱚᱱᱚᱞᱤᱭᱟᱹ ᱠᱚᱴᱷᱮᱱ ᱟᱢᱟᱜ ᱥᱟᱸᱫᱮᱥ ᱫᱚ ᱪᱮᱫ? ᱤᱧ ᱫᱚ ᱵᱷᱟᱹᱜᱤ ᱫᱷᱟᱨᱟ ᱜᱤᱧ ᱞᱟᱹᱭᱟ, ᱥᱟᱱᱛᱟᱲᱤ ᱥᱟᱶᱦᱮᱫ ᱨᱮ ᱟᱹᱠᱷᱤᱨ ᱤᱧ ᱛᱚ ᱰᱤᱜᱽ ᱰᱤᱜᱽ ᱢᱟᱨᱥᱟᱞ ᱜᱤᱧ ᱧᱮᱞ ᱮᱫᱟ, ᱡᱮ ᱮᱱᱟᱝ ᱚᱠᱟ ᱞᱮᱠᱟ ᱛᱟᱦᱮᱸ ᱠᱟᱱᱟ, 60ᱮᱨ ᱫᱚᱥᱚᱠ ᱠᱷᱚᱱᱤᱧ ᱧᱮᱞ ᱟᱹᱜᱩᱭᱮᱫᱟ, 70 ᱨᱮᱱᱟᱜ, 80, 90, ᱟᱬᱜᱚ ᱨᱟᱠᱟᱵ ᱛᱟᱦᱮᱸ ᱫᱟᱲᱮᱭᱟᱜᱼᱟ᱾ ᱛᱚ ᱡᱟᱦᱟᱸ ᱛᱤᱱᱟᱹᱜ ᱢᱟᱨᱟᱝ ᱛᱮ ᱯᱟᱥᱱᱟᱣ ᱪᱟᱞᱟᱜ ᱠᱟᱱᱟ, ᱡᱮ ᱱᱩᱱᱟᱹᱜ ᱱᱟᱱᱟ ᱦᱩᱱᱟᱹᱨ ᱚᱞ ᱠᱚ ᱚᱞᱚᱜ ᱠᱟᱱᱟ, ᱱᱚᱣᱟ ᱛᱚᱸᱜᱮ ᱛᱟᱦᱮᱱ ᱢᱟ᱾ ᱟᱨ ᱚᱱᱚᱞᱤᱭᱟᱹ ᱠᱚᱫᱚ ᱟᱠᱚ ᱦᱚᱸ ᱯᱟᱲᱦᱟᱜ ᱞᱟᱹᱠᱛᱤ ᱠᱟᱱᱟ᱾ ᱚᱞ ᱵᱮᱞ ᱫᱚ ᱯᱨᱚᱛᱤᱵᱷᱟ ᱠᱟᱱᱟ, ᱴᱷᱤᱠ ᱜᱮ, ᱡᱟᱦᱟᱸ ᱚᱞᱚᱜ ᱵᱟᱭ ᱵᱟᱲᱟᱭ ᱩᱱᱤ ᱦᱚᱸ ᱚᱱᱚᱬᱦᱮ ᱚᱞ ᱫᱟᱲᱮᱭᱟᱜᱼᱟᱭ, ᱥᱮᱨᱮᱧ ᱮ ᱜᱟᱵᱟᱱ ᱫᱟᱲᱮᱭᱟᱜᱼᱟᱭ᱾ ᱢᱮᱱᱠᱷᱟᱱ ᱟᱨᱦᱚᱸ ᱮᱴᱟᱜ ᱞᱮᱠᱟᱱᱟᱜ ᱚᱱᱚᱞ ᱠᱚ ᱡᱟᱦᱟᱸ ᱦᱮᱱᱟᱜᱼᱟ, ᱜᱚᱵᱮᱥᱚᱱᱟ ᱫᱷᱚᱨᱢᱤ, ᱵᱤᱥᱞᱮᱥᱚᱱ ᱫᱷᱚᱨᱢᱤ ᱡᱟᱦᱟᱸ ᱠᱚ ᱚᱞ ᱠᱚ ᱛᱟᱵᱚᱱ, ᱛᱩᱞᱚᱱᱟᱛᱢᱚᱠ ᱡᱟᱦᱟᱸ ᱵᱤᱥᱚᱭ ᱠᱚ ᱛᱟᱵᱚᱱ, ᱚᱱᱟ ᱞᱟᱹᱜᱤᱫ ᱫᱚ ᱩᱛᱷᱟᱹᱱ ᱯᱟᱲᱦᱟᱜ ᱦᱩᱭᱩᱜᱼᱟ᱾ ᱠᱷᱟᱹᱞᱤ ᱞᱟᱹᱭ ᱪᱟᱞ ᱠᱟᱛᱷᱟ ᱫᱚ ᱵᱟᱝ ᱪᱟᱞᱟᱜᱼᱟ᱾ ᱚᱠᱚᱭ ᱛᱤᱱᱟᱹᱜ ᱮ ᱯᱟᱲᱦᱟᱣ ᱠᱟᱫᱟ, ᱵᱷᱟᱥᱟ ᱵᱤᱜᱽᱜᱟᱱ ᱠᱚᱫᱚ ᱯᱚᱱᱰᱤᱛ ᱦᱚᱲᱟᱜ ᱠᱟᱛᱷᱟ ᱠᱟᱱᱟ᱾ ᱚᱱᱟ ᱯᱟᱦᱴᱟ ᱛᱚ ᱚᱞᱚᱜ ᱯᱟᱲᱦᱟᱜ ᱦᱩᱭᱩᱜ ᱛᱟᱵᱚᱱᱟ᱾ ᱪᱤᱠᱟᱹ ᱞᱮᱠᱟᱛᱮ ᱯᱟᱲᱦᱟᱜ ᱦᱚᱲ ᱵᱚᱱ ᱥᱟᱸᱜᱮ ᱦᱚᱪᱚ ᱠᱚᱣᱟ, ᱱᱚᱣᱟ ᱨᱮᱵᱚᱱ ᱡᱚᱯᱲᱟᱣ ᱠᱚᱣᱟ, ᱚᱱᱟ ᱠᱚ ᱩᱭᱦᱟᱹᱨ ᱵᱷᱟᱵᱽᱱᱟ ᱦᱩᱭᱩᱜᱼᱟ᱾ ᱱᱟᱣᱟ ᱱᱟᱣᱟ ᱚᱞ ᱠᱚ ᱟᱛᱮᱫ ᱟᱨ ᱧᱟᱢ ᱞᱮᱱᱠᱷᱟᱱ ᱠᱚ ᱯᱟᱵᱽᱞᱤᱥᱟᱨ ᱫᱚ ᱟᱹᱰᱤ ᱜᱮ ᱱᱟᱯᱟᱭ ᱠᱚᱜᱼᱟ᱾ ᱵᱟᱝᱠᱷᱟᱱ ᱱᱚᱣᱟ ᱞᱮᱵᱮᱞ ᱟᱨᱚ ᱵᱚᱱ ᱡᱩᱫᱤ ᱵᱚᱱ ᱠᱩᱨᱩᱢᱩᱴᱩᱭᱟ ᱥᱚᱨᱠᱟᱨᱤ ᱡᱩᱜᱩᱫ ᱛᱮ, ᱠᱩᱨᱩᱢᱩᱴᱩ ᱛᱮ, ᱵᱟᱝᱠᱷᱟᱱ ᱮᱠᱟᱰᱮᱢᱤ ᱠᱚᱣᱟᱜ ᱜᱚᱲᱚ ᱛᱮ ᱯᱩᱛᱷᱤ ᱩᱪᱷᱟᱹᱱ ᱡᱩᱫᱤ ᱵᱚᱱ ᱦᱩᱭ ᱫᱟᱲᱮ ᱠᱮᱭᱟ, ᱡᱟᱦᱟᱸᱭ ᱠᱚᱣᱟᱜ ᱯᱩᱛᱷᱤ ᱠᱚ ᱵᱟᱝ ᱪᱷᱟᱯᱟ ᱠᱟᱱ, ᱵᱟᱠᱚ ᱪᱷᱟᱯᱟ ᱫᱟᱲᱮ ᱟᱠᱟᱫ, ᱩᱱᱠᱩᱣᱟᱜ ᱯᱩᱛᱷᱤ ᱠᱚ ᱡᱩᱫᱤ ᱵᱚᱱ ᱪᱷᱟᱯᱟ ᱠᱮᱫᱟ, ᱵᱷᱟᱹᱜᱤ ᱠᱚᱜᱼᱟ᱾ ᱟᱨ ᱱᱟᱣᱟ ᱫᱤᱱ ᱨᱮᱱ ᱚᱱᱚᱞᱤᱭᱟᱹ ᱠᱚ ᱞᱟᱹᱜᱤᱫ ᱫᱚ ᱟᱹᱰᱤ ᱟᱥ ᱟᱨ ᱵᱷᱚᱨᱥᱟᱧ ᱫᱚᱦᱚᱭᱟ ᱡᱮ ᱱᱟᱣᱟ ᱫᱷᱟᱨᱟᱛᱮ, ᱱᱟᱣᱟ ᱛᱷᱤᱢ ᱠᱚ ᱟᱛᱮ, ᱱᱟᱦᱟᱜ ᱥᱟᱶᱦᱮᱫ ᱡᱟᱦᱟᱸ ᱠᱚ ᱢᱮᱛᱟᱜ ᱠᱟᱱ, ᱡᱟᱦᱟᱸ ᱜᱚᱛᱤ, ᱚᱱᱟ ᱦᱚᱨᱛᱮ ᱟᱵᱚ ᱦᱚᱸ ᱫᱮᱞᱟᱝ ᱥᱟᱶᱦᱮᱫ ᱵᱚᱱ ᱪᱚᱨᱪᱟᱭᱟ, ᱮᱴᱟᱜ ᱠᱚᱦᱚᱸ ᱵᱚᱱ ᱯᱟᱲᱦᱟᱣᱟ, ᱟᱵᱚ ᱵᱚᱱ ᱯᱟᱲᱦᱟᱣᱟ᱾ ᱥᱟᱱᱛᱟᱞᱤ ᱠᱷᱚᱱ ᱟᱵᱚ ᱦᱚᱸ ᱵᱟᱝᱞᱟ ᱛᱮ ᱛᱚᱨᱡᱚᱢᱟ ᱦᱩᱭᱩᱜ ᱛᱟᱵᱚᱱᱟ, ᱦᱤᱱᱫᱤ ᱛᱮᱦᱚᱸ ᱛᱚᱨᱡᱚᱢᱟ ᱦᱩᱭᱩᱜ ᱛᱟᱵᱚᱱᱟ, ᱡᱟᱦᱟᱸᱭ ᱠᱚ ᱩᱲᱤᱭᱟ ᱛᱮᱦᱚᱸ ᱛᱚᱨᱡᱚᱢᱟ ᱦᱩᱭᱩᱜᱼᱟ, Santali to English, Santali to Bengali, Santali to Hindi, ᱚᱱᱠᱟ ᱦᱩᱭ ᱫᱟᱲᱮᱭᱟᱜᱼᱟ᱾ ᱟᱵᱟᱨ ᱡᱟᱦᱟᱸ ᱠᱚ ᱮᱴᱟᱜ ᱯᱟᱹᱨᱥᱤ ᱨᱮ, ᱚᱱᱟ ᱥᱟᱱᱛᱟᱞᱤ ᱛᱮᱵᱚᱱ ᱟᱹᱜᱩᱭᱟ, ᱱᱚᱣᱟ ᱠᱚ ᱟᱹᱰᱤ ᱦᱚᱲ ᱠᱚ ᱫᱟᱲᱮᱭᱟ ᱛᱟᱵᱚᱱᱟ᱾ ᱡᱟᱦᱟᱸᱭ ᱡᱟᱦᱟᱸᱴᱟᱜ ᱵᱚᱱ ᱫᱟᱲᱮᱭᱟᱜᱼᱟ, ᱚᱱᱠᱟᱱᱟᱜ ᱠᱟᱹᱢᱤ ᱨᱮᱵᱚᱱ ᱟᱬᱜᱚᱱᱟ᱾ ᱱᱚᱝᱠᱟ ᱠᱟᱛᱮ ᱟᱵᱚᱣᱟᱜ ᱯᱟᱹᱨᱥᱤ ᱞᱟᱦᱟ ᱪᱟᱞᱟᱜᱼᱟ᱾ ᱢᱤᱫ ᱫᱤᱱ ᱤᱧᱟᱹᱜ ᱢᱚᱱᱮ ᱦᱩᱭᱩᱜ ᱠᱟᱱᱟ, ᱱᱤᱛᱚᱜ ᱢᱟᱛᱚ ᱜᱚᱴᱟ ᱫᱷᱟᱹᱨᱛᱤ ᱨᱮ ᱱᱚᱣᱟ ᱠᱚ ᱤᱫᱤ ᱠᱟᱛᱮ ᱱᱤᱛᱚᱜ ᱟᱹᱰᱤ ᱡᱮ ᱪᱟᱨᱪᱟ ᱪᱟᱞᱟᱜ ᱠᱟᱱᱟ᱾ ᱡᱮᱢᱚᱱ 2022 ᱠᱷᱚᱱ 2031 ᱫᱚ ᱱᱟᱦᱟᱜ ᱟᱱᱛᱚᱨᱡᱟᱛᱤᱠ ᱟᱹᱫᱤᱵᱟᱹᱥᱤ ᱵᱷᱟᱥᱟ ᱫᱚᱥᱚᱠ, ᱤᱱᱴᱟᱨᱱᱮᱥᱱᱟᱞ ᱤᱱᱰᱤᱡᱤᱱᱟᱥ ᱞᱮᱝᱜᱩᱭᱮᱡᱽ ᱰᱤᱠᱮᱰ, ᱡᱮ ᱜᱷᱳᱥᱳ ᱟᱠᱟᱱ ᱛᱟᱦᱮᱸ ᱨᱟᱥᱴᱨᱚᱯᱩᱧᱡᱚ᱾ ᱛᱚ ᱢᱤᱫ ᱥᱮᱨᱢᱟ ᱫᱚ ᱦᱩᱭ ᱯᱟᱨᱚᱢᱮᱱᱟ᱾ ᱜᱚᱴᱟ ᱫᱷᱟᱹᱨᱛᱤ ᱨᱮ ᱢᱤᱫᱴᱮᱱ ᱵᱚᱱ ᱛᱚᱯᱚᱞᱚᱜᱼᱟ, ᱟᱹᱫᱤᱵᱟᱹᱥᱤ ᱢᱟ ᱦᱮᱸᱜᱮ, ᱮᱴᱟᱜ ᱠᱚ ᱥᱟᱶ ᱦᱚᱸ ᱱᱚᱝᱠᱟᱛᱮ ᱪᱮᱫ ᱞᱮᱠᱟ ᱠᱟᱛᱮ ᱡᱚᱛᱚ ᱦᱚᱲᱟᱜ ᱜᱚᱲᱚ ᱥᱚᱯᱚᱦᱚᱫ ᱛᱟᱞᱟᱛᱮ ᱱᱚᱣᱟ ᱯᱟᱹᱨᱥᱤ ᱵᱚᱱ ᱞᱟᱦᱟ ᱤᱫᱤᱭᱟ᱾ ᱛᱮᱦᱮᱧ ᱨᱮ ᱡᱩᱣᱟᱹᱱ ᱠᱚ ᱚᱱᱟ ᱵᱷᱟᱵᱽᱱᱟ ᱨᱮᱭᱟᱜ ᱞᱟᱹᱠᱛᱤ ᱠᱟᱱᱟ, ᱡᱟᱦᱟᱸ ᱫᱚᱠᱚ ᱢᱮᱛᱟᱜ ᱠᱟᱱᱟ ᱟᱱᱛᱚᱨᱡᱟᱛᱤᱠ ᱥᱚᱢᱯᱚᱨᱠᱚ ᱡᱤᱭᱟᱹᱲ ᱫᱚᱦᱚ ᱠᱟᱛᱮ ᱦᱚᱸ, ᱫᱮᱞᱟᱝ ᱡᱟᱹᱛᱤ, ᱫᱷᱚᱨᱚᱢ, ᱯᱟᱹᱨᱥᱤ, ᱵᱟᱥᱤ ᱱᱚᱣᱟ ᱠᱚ ᱵᱟᱪ ᱵᱤᱪᱟᱹᱨ ᱫᱚ ᱵᱟᱝ, ᱥᱟᱶᱦᱮᱫ ᱫᱚ ᱡᱚᱛᱚ ᱦᱚᱲᱟᱜ ᱢᱤᱫ ᱜᱮᱭᱟ᱾ ᱥᱟᱱᱛᱟᱞᱤ ᱥᱟᱶᱦᱮᱫ ᱫᱚ ᱡᱟᱦᱟᱸᱭ ᱜᱮ ᱪᱚᱨᱪᱟ ᱫᱟᱲᱮᱭᱟᱜᱼᱟ, ᱚᱠᱚᱭ ᱚᱠᱟ ᱫᱷᱚᱨᱚᱢ ᱨᱮᱱ ᱠᱟᱱᱟᱭ ᱚᱱᱠᱟᱱᱟᱜ ᱵᱟᱪ ᱵᱤᱪᱟᱹᱨ ᱱᱚᱰᱮ ᱫᱚ ᱵᱟᱹᱱᱩᱜ ᱟᱹᱜᱩᱭᱟ᱾ ᱱᱚᱰᱮ ᱫᱚ ᱦᱩᱭᱩᱜ ᱠᱟᱱᱟ ᱟᱨᱦᱚᱸ ᱥᱟᱸᱜᱮ ᱠᱷᱚᱱ ᱥᱟᱸᱜᱮ ᱦᱚᱲ ᱵᱚᱱ ᱥᱮᱞᱮᱫ ᱠᱚᱣᱟ, ᱡᱟᱦᱟᱸᱭ ᱠᱚ ᱠᱟᱹᱢᱤ ᱠᱟᱱᱟ ᱩᱱᱠᱩ ᱵᱚᱱ ᱩᱫᱽᱜᱟᱹᱣ ᱠᱚᱣᱟ᱾ ᱱᱚᱝᱠᱟᱛᱮ ᱫᱟᱨᱟᱭ ᱠᱟᱱ ᱵᱚᱭᱦᱟ ᱢᱤᱥᱨᱟ ᱠᱚ ᱚᱱᱚᱞᱤᱭᱟᱹ ᱠᱟᱹᱢᱤ ᱛᱟᱵᱚᱱᱟ, ᱚᱱᱠᱟᱱ ᱟᱥᱤᱧ ᱫᱚᱦᱚᱭᱮᱫᱟ᱾ ᱟᱹᱰᱤ ᱱᱟᱯᱟᱭ ᱜᱚᱢᱠᱮ᱾ ᱧᱩᱢᱩᱨᱩᱢ ᱥᱟᱱᱛᱟᱲᱤ ᱥᱟᱶᱦᱮᱫ ᱜᱟᱹᱠᱷᱩᱲᱤᱭᱟᱹ ᱟᱨ ᱛᱮᱛᱨᱮ ᱯᱟᱛᱷᱟᱢ ᱥᱟᱥᱟᱯᱲᱟᱣᱤᱡ ᱢᱟᱱᱚᱛᱟᱱ ᱢᱚᱦᱟᱫᱮᱵ ᱦᱟᱸᱥᱫᱟ ᱴᱷᱮᱱ ᱠᱷᱚᱱ ᱟᱹᱰᱤ ᱟᱭᱢᱟ ᱠᱟᱛᱷᱟ ᱵᱚᱱ ᱵᱟᱰᱟᱭ ᱧᱟᱢ ᱠᱮᱫᱟ᱾ ᱜᱚᱢᱠᱮ, ᱛᱮᱦᱮᱧᱟᱜ ᱜᱟᱞᱢᱟᱨᱟᱣ ᱫᱚ ᱱᱚᱰᱮ ᱜᱮ ᱢᱩᱪᱟᱹᱫ ᱦᱩᱭᱩᱜᱼᱟ᱾ ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱢᱟ ᱡᱚᱦᱟᱨ᱾ ᱡᱚᱦᱟᱨ᱾ ᱧᱩᱢ ᱩᱨᱩᱢ ᱥᱟᱶᱦᱮᱫ ᱜᱟᱹᱠᱷᱩᱲᱤᱭᱟᱹ ᱟᱨ ᱛᱮᱛᱨᱮ ᱯᱟᱛᱷᱟᱢ ᱥᱟᱥᱟᱯᱲᱟᱣᱤᱡ ᱢᱚᱦᱟᱫᱮᱵ ᱦᱟᱸᱥᱫᱟ ᱥᱟᱶ ᱠᱩᱯᱞᱤ ᱨᱚᱯᱚᱲ ᱨᱮᱭᱟᱜ ᱛᱮᱥᱟᱨ ᱥᱮ ᱢᱩᱪᱟᱹᱫ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱥᱤᱛᱟᱨᱟᱢ ᱵᱟᱥᱠᱮ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ᱾ ᱥᱮᱨᱮᱧ ᱨᱮᱫᱚ ᱯᱚᱭᱨᱟᱱᱤ ᱥᱳᱢᱵᱟᱨᱤ ᱢᱩᱨᱢᱩ᱾ ᱥᱟᱶᱦᱮᱫ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱠᱮᱫᱟ ᱠᱚ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚ᱾ ᱥᱮᱨᱮᱧ ᱨᱮᱫᱚᱭ ᱛᱟᱦᱮᱸ ᱞᱮᱱᱟ ᱯᱚᱭᱨᱟᱱᱤ ᱥᱳᱢᱵᱟᱨᱤ ᱢᱩᱨᱢᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾